ᱱᱩᱭ ᱥᱟᱞᱟ ᱠᱟᱸᱫᱽᱨᱟ ᱫᱚ ᱚᱠᱟᱭᱮᱱᱟᱭᱟ? ᱱᱤᱛ ᱦᱚᱸ ᱚᱴᱳ ᱢᱟ ᱵᱟᱭ ᱟᱹᱜᱩ ᱞᱮᱫᱼᱟ, ᱟᱨ ᱴᱨᱮᱱ ᱴᱟᱭᱤᱢ ᱠᱚ ᱦᱩᱭᱩᱜ ᱠᱟᱱᱟ ᱱᱮᱛᱟᱨ᱾ ᱟᱫᱚ ᱟᱨ 10-20 ᱢᱤᱱᱤᱴ ᱢᱮᱱᱟᱜᱼᱟ, ᱟᱨ ᱤᱧ ᱵᱟᱵᱟ ᱫᱚ ᱱᱟᱦᱟᱜ ᱟᱹᱲᱤᱥ ᱪᱟᱵᱟᱜᱼᱟ᱾ ᱦᱮᱱᱟᱝ ᱨᱤᱧ ᱯᱷᱳᱱ ᱠᱟᱣᱫᱮ, ᱱᱤᱛ ᱦᱚᱸ ᱦᱮᱡ ᱜᱮ ᱵᱟᱭ ᱦᱤᱡᱩᱜ ᱠᱟᱱᱟ, ᱟᱹᱲᱤᱥ ᱪᱟᱵᱟᱭᱮᱱᱟ ᱤᱧ ᱫᱚ᱾ ᱛᱤᱱ ᱜᱷᱟᱹᱲᱤᱡ ᱤᱧ ᱛᱟᱺᱜᱤ ᱠᱟᱭᱟ ᱢᱟᱥᱮ? ᱴᱟᱭᱤᱢ ᱢᱟ ᱦᱩᱭ ᱪᱟᱵᱟᱭᱮᱱᱟ, ᱪᱮᱫ ᱤᱧ ᱪᱤᱠᱟᱹᱭᱟ? ᱦᱟᱯᱮ, ᱟᱨ ᱢᱤᱫ ᱡᱚᱠᱷᱟ ᱜᱟᱱᱤᱧ ᱯᱷᱳᱱᱟᱭ ᱞᱮᱜᱮ ᱥᱮ᱾ ᱦᱳᱭ ᱥᱟᱞᱟ, ᱟᱨᱦᱚᱸ ᱤᱭᱟᱹ, ᱱᱩᱭ ᱵᱤᱡᱤ ᱜᱮ ᱞᱟᱹᱭᱮᱫ ᱛᱟᱭ ᱫᱚ᱾ ᱟᱹᱲᱤᱥ ᱪᱟᱵᱟ᱾ ᱨᱤᱥᱤᱵᱷ ᱦᱚᱫ ᱢᱮ᱾ ᱦᱮᱸ? ᱛᱤᱱᱟᱹᱜ ᱮᱢ ᱞᱚᱜᱚᱱᱚᱜᱼᱟ ᱯᱟᱨᱟ ᱱᱮᱛᱟᱨ ᱞᱮᱠᱟᱱ ᱡᱩᱜᱽ ᱨᱮ, ᱩᱱᱟᱹᱜ ᱟᱠᱚᱣᱟᱜ ᱠᱟᱹᱢᱤ ᱜᱮ ᱰᱷᱮᱨᱚᱜ᱾ ᱵᱟᱠᱷᱟᱱ ᱦᱮᱱᱟᱝ ᱨᱤᱧ ᱞᱟᱹᱭ ᱠᱟᱣᱟᱫ ᱢᱮᱭᱟ, ᱟᱢ ᱱᱤᱛ ᱦᱚᱸ ᱵᱟᱢ ᱨᱮᱰᱤᱜᱼᱟ ᱥᱮ? ᱤᱭᱟᱹ ᱢᱟ᱾ ᱦᱟᱹᱴ, ᱵᱟᱭ ᱜᱟᱱᱚᱜᱼᱟ ᱱᱩᱭᱟᱜ ᱫᱚ᱾ ᱮ ᱵᱟ, ᱥᱮᱴᱮᱨ ᱮᱱᱟ ᱵᱤᱱ ᱦᱟᱸᱜ? ᱭᱟ, ᱦᱳᱭ, ᱟᱫᱚ ᱪᱮᱫ ᱮᱢ ᱛᱤᱸᱜᱩ ᱠᱟᱱᱟ ᱚᱱᱛᱮ ᱫᱚ? ᱟᱫᱚ ᱤᱧ ᱫᱚ ᱥᱚᱡᱽ ᱵᱩᱡᱽ ᱠᱟᱛᱮ ᱟᱹᱵᱤᱱ ᱟᱹᱜᱩ ᱜᱤᱧ ᱪᱟᱞᱟᱜ ᱠᱟᱱ ᱛᱟᱦᱮᱸᱫ, ᱚᱴᱳ ᱵᱟᱞᱟ ᱠᱚᱧ ᱯᱷᱳᱱ ᱟᱫᱮ ᱛᱟᱦᱮᱸᱫ᱾ ᱚᱴᱳ ᱵᱟᱞᱟ ᱟᱫᱚ ᱩᱱᱤ ᱜᱤᱧ ᱛᱟᱺᱜᱤ ᱞᱮᱫᱮᱭᱟ, ᱟᱫᱚ ᱟᱹᱵᱤᱱ ᱟᱹᱜᱩ ᱜᱤᱧ ᱥᱮᱱ ᱠᱚᱜᱼᱟ ᱦᱩᱱᱟᱹᱝ᱾ ᱟᱢ ᱵᱟᱵᱟᱭ ᱢᱮᱛᱟᱭ ᱠᱟᱱ ᱛᱟᱦᱮᱸᱫ, ᱦᱮᱸ᱾ ᱵᱟᱹᱵᱩᱭ ᱦᱤᱡᱩᱜᱼᱟ, ᱛᱟᱺᱜᱤᱭᱮᱭᱟᱞᱟᱝ᱾ ᱛᱟᱲᱟᱢ ᱦᱚᱪᱚ ᱠᱟᱫᱤᱧᱟ ᱠᱷᱟᱹᱞᱤ ᱥᱴᱮᱥᱚᱱ ᱴᱷᱮᱱ ᱠᱷᱚᱱ᱾ ᱥᱴᱮᱥᱚᱱ ᱠᱷᱚᱱ ᱟᱫᱚ ᱵᱤᱱ ᱛᱟᱲᱟᱢ? ᱟᱨ ᱵᱟᱝᱠᱷᱟᱱ᱾ ᱭᱟ, ᱟᱫᱚ ᱪᱮᱫ ᱟᱫᱚ ᱟᱢ ᱫᱚᱢ ᱛᱟᱺᱜᱤ ᱢᱮ? ᱪᱮᱫ ᱮᱢ ᱪᱟᱞᱟᱜᱼᱟ ᱢᱟᱥᱮ, ᱯᱩᱭᱥᱟᱹ ᱠᱷᱚᱨᱪᱟ ᱫᱚ ᱟᱢ ᱚᱴᱳᱢ ᱤᱫᱤᱭᱟ, ᱫᱤᱠᱮᱢ ᱟᱹᱜᱩ ᱞᱤᱧᱟ, ᱤᱱᱟᱹᱜ ᱛᱮᱜᱮ ᱞᱤᱧ ᱥᱮᱴᱮᱨᱟ, ᱚᱱᱟᱛᱮᱧ ᱢᱮᱛᱟᱭ ᱠᱟᱱᱟ, ᱪᱚᱞᱚ ᱞᱟᱝ ᱛᱟᱲᱟᱢ, ᱟᱢ ᱵᱟᱞᱟᱝ ᱟᱹᱜᱩᱭᱟ᱾ ᱮᱵᱟ, ᱟᱫᱚᱧ ᱥᱮᱱ ᱠᱚᱜᱼᱟ, ᱵᱟᱡᱟᱨ ᱠᱚ ᱧᱮᱞ ᱛᱚᱨᱟ ᱠᱮᱭᱟ, ᱫᱟᱬᱟ ᱛᱚᱨᱟ ᱜᱚᱫ ᱠᱮᱭᱟ᱾ ᱪᱮᱫ ᱚᱱᱟ ᱵᱟᱢ ᱧᱮᱞ ᱵᱟᱲᱟ ᱟᱠᱟᱫ ᱠᱚᱣᱟ, ᱯᱩᱭᱥᱟᱹ ᱠᱷᱚᱨᱪᱟ ᱪᱟᱞᱟᱜ? ᱦᱮᱡ ᱮᱱᱟᱞᱤᱧ, ᱦᱮᱡ ᱮᱱᱟᱞᱤᱧ ᱟᱫᱚ᱾ ᱮᱵᱟ, ᱩᱱ ᱥᱮᱬᱟ ᱪᱟᱹᱠᱨᱤ ᱠᱷᱚᱱ ᱨᱤᱴᱟᱭᱟᱨ ᱠᱟᱛᱮᱢ ᱦᱤᱡᱩᱜ ᱠᱟᱱᱟ, ᱚᱱᱟ ᱠᱷᱟᱹᱛᱤᱨ ᱤᱧ ᱫᱚ ᱜᱟᱛᱮ ᱠᱚ ᱤᱫᱤ ᱠᱟᱛᱮ ᱠᱟᱹᱢᱤᱧ ᱥᱮᱱ ᱠᱚ ᱟᱹᱜᱩ ᱠᱮᱢᱟᱞᱮ᱾ ᱜᱟᱛᱮ ᱠᱚᱢ ᱤᱫᱤ ᱠᱮᱠᱚᱣᱟ, ᱟᱨᱦᱚᱸ ᱩᱱᱠᱩ ᱢᱟᱱᱮ ᱛᱤᱱᱟᱹᱜ ᱢᱟᱱᱮ ᱪᱮᱛᱟᱱ ᱪᱮᱛᱟᱱ ᱨᱮ ᱫᱟᱢ ᱫᱟᱢᱮᱢ ᱞᱟᱹᱭ ᱠᱟᱱᱟ, ᱟᱨ ᱚᱸᱰᱮ ᱪᱟᱞᱟᱜᱼᱟ, ᱞᱟᱹᱰᱩᱢ ᱠᱤᱨᱤᱧ ᱟᱠᱚᱣᱟ, ᱟᱨᱦᱚᱸ ᱩᱱᱠᱩ ᱞᱟᱹᱜᱤᱫ ᱡᱤᱞ ᱡᱟᱝ ᱠᱤᱨᱤᱧ ᱢᱮ᱾ ᱩᱱᱟᱹᱜ ᱜᱮ, ᱩᱱᱟᱹᱜ ᱫᱚ ᱵᱟᱝ, ᱪᱚᱞᱚ ᱦᱮᱡ ᱮᱱᱟᱞᱤᱧ, ᱛᱟᱲᱟᱢ ᱠᱮᱜᱼᱟ ᱞᱤᱧ, ᱟᱫᱚ ᱩᱱᱟᱹᱜ ᱚᱴᱳ ᱵᱟᱞᱟ ᱠᱚ ᱯᱷᱳᱱ ᱨᱩᱣᱟᱹᱲ ᱢᱮ ᱡᱮ ᱟᱞᱚᱭ ᱤᱭᱟᱹᱜ ᱢᱟ, ᱟᱞᱚᱭ ᱪᱟᱞᱟᱜ ᱢᱮ, ᱤᱧ ᱵᱟᱵᱟ ᱛᱟᱹᱠᱤᱱ ᱠᱤᱱ ᱦᱮᱡ ᱮᱱᱟ ᱞᱟᱹᱭᱟᱭ ᱢᱮ᱾ ᱛᱚᱵᱮ ᱚᱴᱳ ᱵᱟᱞᱟᱧ ᱢᱟᱱᱟᱭᱟ? ᱚᱴᱳ ᱵᱟᱞᱟ ᱢᱟᱱᱟᱭ ᱢᱮ᱾ ᱟᱫᱚ ᱯᱩᱭᱥᱟᱹᱧ ᱮᱢᱟᱢ ᱠᱟᱱᱟ, ᱥᱟᱲᱟᱣ ᱟᱹᱜᱩᱭ ᱢᱮ, ᱛᱮᱦᱮᱧ ᱵᱟᱹᱫᱽ ᱨᱮᱵᱚ ᱮᱨᱟᱜᱼᱟ᱾ ᱟᱪᱪᱷᱟ, ᱴᱷᱤᱠ ᱜᱮᱭᱟ᱾ ᱦᱳᱭ, ᱪᱚᱞᱚ᱾ ᱦᱳᱭ᱾ ᱦᱮᱸ᱾ ᱚᱱᱟ ᱵᱟᱡᱟᱨ ᱠᱚᱨᱮ ᱚᱸᱰᱮ ᱫᱚᱠᱟᱱ ᱪᱟᱞᱟᱜ ᱢᱮ, ᱥᱟᱨᱚ ᱫᱚᱠᱟᱱ᱾ ᱦᱚᱣᱟ ᱢᱮ, ᱩᱱᱤ ᱥᱤᱢᱮᱢ ᱧᱮᱞᱮ ᱠᱟᱱᱟ ᱥᱮ? ᱮ ᱵᱟ, ᱦᱚᱣᱟ! ᱵᱟᱭ ᱡᱚᱢ ᱵᱟᱲᱟ ᱟᱠᱟᱫ ᱞᱮᱠᱟ ᱠᱷᱟᱹᱞᱤ᱾ ᱪᱤᱞᱤᱢ ᱞᱟᱜᱟᱭ ᱠᱟᱱᱟ? ᱭᱟ, ᱥᱤᱢ ᱧᱮᱞᱮ ᱢᱮᱥᱮ, ᱩᱱᱠᱩ ᱦᱚᱸ ᱟᱢ ᱢᱟ ᱵᱟᱢ ᱧᱮᱞ ᱧᱟᱢ ᱠᱚᱣᱟ᱾ ᱦᱳᱭ, ᱤᱭᱟᱹ, ᱚᱱᱟ ᱫᱩᱲᱩᱵ ᱟᱠᱟᱱᱟ᱾ ᱫᱩᱲᱩᱵ ᱟᱠᱟᱱ ᱵᱟᱠᱷᱟᱱ ᱟᱫᱚ ᱪᱮᱫ ᱤᱧ ᱪᱤᱠᱟᱹᱭᱟ ᱟᱫᱚ? ᱫᱮᱥᱮ 5000 ᱴᱟᱠᱟ ᱫᱮᱥᱮ᱾ 5000? ᱪᱤᱠᱟᱹᱭᱟ 5000? ᱩᱱᱤ ᱵᱟᱹᱵᱩ ᱵᱚᱞ ᱠᱷᱮᱞ ᱪᱟᱞᱟᱜ ᱞᱟᱜᱟᱫ᱾ ᱵᱚᱞ ᱠᱷᱮᱞ ᱪᱟᱞᱟᱜᱼᱟ? ᱦᱳᱭ᱾ ᱵᱚᱞ ᱠᱷᱮᱞ ᱪᱟᱞᱟᱜᱼᱟ? ᱭᱟ, ᱩᱱᱤ ᱢᱟ ᱥᱟᱨᱚ ᱠᱤᱨᱤᱧ ᱵᱷᱮᱡᱟ ᱞᱮᱫᱟ, ᱥᱟᱨᱚ ᱫᱚ ᱵᱟᱭ ᱟᱹᱜᱩ ᱠᱟᱫᱟ᱾ ᱤᱧ ᱫᱚ ᱚᱱᱟ ᱠᱟᱛᱷᱟ ᱫᱚ ᱵᱟᱹᱧ ᱞᱟᱹᱭᱫᱟ᱾ ᱟᱪᱪᱷᱟ, ᱪᱟᱞᱟᱜ ᱢᱮ, ᱪᱟᱞᱟᱜ ᱢᱮ, ᱦᱚᱦᱚ ᱟᱹᱜᱩ, ᱦᱚᱦᱚ ᱟᱹᱜᱩ᱾ 5000 ᱤᱧ ᱮᱢᱟᱭ ᱛᱮ, ᱤᱧ ᱟᱨᱦᱚᱸ ᱵᱚᱞ ᱠᱷᱮᱞ ᱪᱟᱞᱟᱜᱼᱟ᱾ ᱭᱟ, ᱩᱱᱟᱹᱜ ᱢᱟᱨᱟᱝ ᱮ ᱦᱟᱨᱟᱭᱮᱱᱟ, 5000, ᱞᱚᱜᱚᱱ ᱦᱮᱡ ᱞᱮᱱ ᱜᱮ᱾ ᱥᱟᱨᱚ ᱛᱮ ᱪᱟᱹᱞᱩ ᱠᱟᱜ ᱢᱮ᱾ ᱛᱤᱨᱮ ᱞᱟᱹᱭ ᱠᱟᱣᱫᱮᱭᱟ᱾ ᱪᱮᱫᱟᱜ? ᱪᱤᱠᱟᱹᱭ ᱢᱮ 5000 ᱴᱟᱠᱟ? ᱵᱟ, ᱵᱚᱞ ᱠᱷᱮᱞ ᱤᱧ ᱪᱟᱞᱟᱣ ᱠᱚᱜᱼᱟ᱾ ᱵᱚᱞ ᱠᱷᱮᱞ ᱪᱟᱞᱟᱜ ᱭᱟ, ᱟᱢ ᱠᱟᱱᱟ ᱥᱟᱨᱚ ᱟᱹᱜᱩᱧ ᱵᱷᱮᱡᱟ ᱠᱮᱫ ᱢᱮ, ᱟᱵᱟᱨ ᱵᱚᱞ ᱠᱷᱮᱞ ᱪᱟᱞᱟᱜ᱾ ᱵᱟ, ᱥᱟᱨᱚ ᱠᱚᱫᱚᱧ ᱟᱹᱜᱩᱭ ᱠᱟᱜ, ᱴᱷᱩᱢᱯᱩ ᱦᱟᱲᱟᱢ ᱵᱟᱹᱫᱽ ᱨᱤᱧ ᱤᱫᱤ ᱦᱚᱴᱚ ᱟᱫᱮ᱾ ᱩᱱᱤ ᱱᱟᱜ ᱮᱨᱟ ᱛᱟᱲᱟᱜ᱾ ᱩᱱᱤ ᱮᱨᱟ? ᱦᱳᱭ᱾ ᱭᱟ, ᱟᱫᱚ ᱵᱟᱢ ᱪᱟᱞᱟᱣ ᱞᱮᱱᱟ? ᱟᱫᱚ ᱤᱧ ᱫᱚ ᱪᱮᱫ ᱤᱧ ᱪᱤᱠᱟᱹᱭᱟ ᱚᱸᱰᱮ ᱫᱚ? ᱤᱧ ᱢᱮᱛᱟᱭ ᱠᱟᱹᱱᱟᱹᱧ, ᱮᱨᱟ ᱛᱟᱲᱟᱜ ᱢᱮ, ᱤᱧ ᱫᱤᱱᱟᱹᱢ ᱦᱟᱺᱰᱤ ᱠᱚᱧ ᱠᱤᱨᱤᱧ ᱟᱢᱟ ᱱᱟᱜ᱾ ᱭᱟ, ᱪᱮᱫ ᱮ ᱪᱤᱠᱟᱹᱭᱟ? ᱚᱸᱰᱮ ᱪᱟᱞᱟᱜ ᱛᱮ ᱩᱱᱤ ᱞᱟᱹᱭᱟᱭᱟ ᱯᱟᱨᱟ, ᱚᱸᱰᱮ ᱟᱡ ᱚᱠᱟ ᱞᱮᱠᱟ ᱮᱨᱟᱭ, ᱚᱱᱟ ᱠᱚᱫᱚ ᱵᱟᱢ ᱧᱮᱞᱮᱜᱼᱟ? ᱟᱨ ᱚᱱᱟ ᱫᱚ ᱭᱟ, ᱟᱵᱚᱣᱟᱜ ᱵᱟᱹᱫᱽ ᱠᱟᱱᱟ, ᱚᱠᱟ ᱮᱴᱟᱜ ᱦᱚᱲᱟᱜ ᱵᱟᱹᱫᱽ ᱠᱚᱨᱮ ᱮᱨᱟ, ᱟᱹᱰᱤ ᱤᱭᱟᱹ ᱜᱤᱫᱽᱨᱟᱹ ᱠᱟᱱᱟ᱾ ᱵᱟᱝᱟ, ᱵᱟᱝ, ᱵᱟᱹᱫᱽ ᱠᱚᱫᱚᱧ ᱫᱮᱠᱷᱟᱣ ᱦᱚᱴᱚ ᱠᱟᱫᱮ ᱫᱚ᱾ ᱟᱨ ᱚᱱᱮ ᱮᱨᱟ, ᱤᱧ ᱚᱸᱰᱮᱧ ᱠᱚᱭᱚᱜ ᱠᱟᱜᱼᱟ᱾ ᱭᱟ, ᱫᱮᱠᱷᱟᱣ ᱫᱚ ᱩᱱᱤ ᱫᱚ ᱵᱟᱭ ᱧᱮᱞ ᱟᱠᱟᱫᱼᱟ ᱥᱮ? ᱟᱵᱚᱣᱟᱜ ᱵᱟᱹᱫᱽ ᱫᱚ ᱵᱟᱭ ᱧᱮᱞ ᱟᱠᱟᱫᱼᱟ᱾ ᱩᱱᱫᱤᱱ ᱥᱮᱫᱟᱭ ᱠᱷᱚᱱᱟᱜ ᱢᱟᱱᱮ ᱟᱵᱚᱣᱟᱜ ᱵᱟᱹᱫᱽ ᱫᱚ ᱧᱮᱞ ᱟᱠᱟᱫ ᱜᱮᱭᱟ, ᱵᱟᱲᱟᱭ ᱛᱩᱞᱩᱡ ᱮᱴᱟᱜ ᱦᱚᱲᱟᱜ ᱠᱚ ᱮᱨᱟᱜ ᱠᱷᱟᱱ᱾ ᱵᱟᱭ ᱮᱨᱟ ᱞᱟᱹᱭ ᱠᱚᱫᱮᱭᱟᱹᱧ, ᱤᱧ ᱞᱚᱜᱚᱱᱚᱜ ᱠᱟᱹᱱᱟᱹᱧ, ᱦᱟᱸᱰᱮ ᱫᱚ ᱤᱧ ᱜᱤᱧ ᱮᱱᱴᱨᱤ ᱠᱟᱜᱼᱟ ᱚᱸᱰᱮ ᱫᱚ᱾ ᱟᱢ ᱪᱟᱞᱟᱣ ᱛᱮ ᱚᱸᱰᱮᱢ ᱧᱮᱞ ᱠᱮᱫᱟ ᱥᱮ, ᱡᱟᱦᱟᱸ ᱛᱤᱥ ᱫᱚ ᱟᱹᱰᱤ ᱡᱳᱨᱮᱢ ᱦᱟᱨᱠᱮᱛᱚᱜ ᱞᱟᱹᱜᱤᱫ ᱱᱟ, ᱤᱧ ᱵᱟᱝ ᱛᱟᱦᱮᱱ᱾ ᱜᱟᱱ ᱜᱮ ᱱᱟ, ᱤᱱᱟᱹ ᱮᱨ ᱵᱟᱭ ᱜᱟᱱᱟ᱾ ᱮᱨ ᱵᱟᱭ ᱜᱟᱱᱟ, ᱮᱨ ᱮ ᱜᱟᱱ ᱠᱟᱛᱮ᱾ ᱟᱢ 5000 ᱴᱟᱠᱟᱢ ᱤᱫᱤ ᱛᱮ ᱪᱤᱠᱟᱹᱭᱟᱢ ᱚᱱᱟ ᱵᱚᱞ ᱠᱷᱮᱞ ᱪᱟᱞᱟᱜ? ᱮᱵᱟᱨ ᱤᱧ ᱜᱤᱧ ᱮᱱᱴᱨᱤ ᱠᱟᱜᱼᱟ ᱚᱸᱰᱮ, 2 ᱞᱟᱠᱷ ᱯᱨᱟᱭᱤᱡᱽ ᱢᱮᱱᱟᱜᱼᱟ᱾ ᱟᱨ ᱟᱢ ᱜᱮᱢ ᱮᱱᱴᱨᱤ ᱠᱟᱜ ᱠᱚᱣᱟ? ᱱᱤᱜᱽᱨᱳ ᱠᱚ ᱦᱤᱡᱩᱜ ᱠᱟᱱᱟ, ᱩᱱᱠᱩ ᱡᱚᱢᱟ ᱠᱚ ᱧᱩᱭᱟ ᱠᱚ᱾ ᱟᱫᱚ ᱛᱤᱱᱟᱹᱜ ᱴᱟᱠᱟᱢ ᱮᱱᱴᱨᱤ ᱠᱟᱜᱼᱟ? ᱚᱱᱟ 10,000᱾ ᱚᱱᱟ 10,000 ᱴᱟᱠᱟ ᱚᱠᱟᱨᱮ ᱧᱟᱢ ᱠᱮᱜᱼᱟ? ᱦᱳᱭ, ᱤᱧ ᱜᱤᱧ ᱮᱢᱟᱫᱮ ᱛᱟᱦᱮᱸᱫ᱾ ᱟᱢ ᱜᱮ ᱱᱟᱜ ᱮᱢ ᱠᱷᱟᱨᱟᱯ ᱮ ᱠᱟᱱᱟ, ᱜᱤᱫᱽᱨᱟᱹ ᱵᱟᱲᱟᱭ᱾ ᱞᱟᱥᱴ ᱨᱮ ᱱᱚᱝᱠᱟ ᱡᱩᱫᱤ ᱦᱟᱨᱠᱮᱛᱚᱜᱼᱟ ᱱᱟᱜ, ᱟᱞᱚᱢ ᱵᱟᱝ ᱛᱟᱦᱮᱱᱟ, ᱚᱱᱟ ᱨᱤᱱᱤᱡ ᱫᱩᱥᱤ ᱫᱚᱢ ᱦᱩᱭᱩᱜᱼᱟ ᱟᱢ ᱱᱟᱜ᱾ ᱟᱫᱚ ᱢᱤᱫᱴᱟᱝ ᱜᱮ ᱫᱚ, ᱟᱫᱚ ᱵᱟᱢ ᱮᱢᱟᱭᱟ ᱥᱮ? ᱢᱤᱫᱴᱟᱝ ᱜᱮ ᱫᱚ, ᱢᱤᱫᱴᱟᱝ ᱜᱮ ᱱᱟᱜ ᱢᱮᱱᱛᱮ ᱮᱢᱟᱭᱟ ᱵᱟᱝ᱾ ᱦᱚᱲ ᱨᱮᱱ ᱜᱤᱫᱽᱨᱟᱹ ᱚᱱᱠᱟ ᱵᱟᱠᱚ ᱪᱟᱞᱟᱜ ᱠᱟᱱᱟ, ᱦᱚᱲ ᱨᱮᱱ ᱜᱤᱫᱽᱨᱟᱹ ᱚᱱᱠᱟ ᱵᱟᱠᱚ ᱠᱷᱚᱨᱪᱟᱭᱮᱫ ᱫᱚ᱾ ᱟᱫᱚ ᱯᱩᱭᱥᱟᱹ ᱠᱚ ᱢᱮᱱᱟᱜ ᱜᱮᱛᱮ ᱮᱢᱟᱭ ᱜᱮ, ᱜᱟᱯᱟ ᱱᱟᱜ ᱵᱟᱹᱪᱩᱜ ᱠᱷᱟᱱ ᱚᱠᱟ ᱠᱷᱚᱱᱟᱜ ᱮᱢ ᱜᱚᱫᱟ ᱱᱟᱜ? ᱜᱟᱯᱟ ᱱᱟᱜ ᱵᱟᱹᱪᱩᱜ ᱠᱷᱟᱱ, ᱭᱟ, ᱛᱮᱦᱮᱧ ᱠᱷᱚᱱᱟᱜ ᱫᱚᱦᱚ ᱡᱟᱣᱨᱟ ᱥᱮ ᱜᱟᱯᱟ ᱫᱚᱢ ᱧᱟᱢᱟᱢ? ᱮ ᱵᱟ, ᱞᱚᱜᱚᱱᱚᱜ ᱜᱮ ᱱᱩᱭ ᱫᱚ, ᱟᱨ ᱜᱟᱛᱮ ᱠᱚ ᱛᱟᱹᱭ ᱜᱮ ᱩᱱᱠᱩ ᱫᱤᱱ ᱥᱟᱨᱟ ᱠᱚ ᱯᱷᱳᱱᱮᱜᱼᱟ᱾ ᱵᱟᱝ, ᱵᱟᱹᱫᱽ ᱫᱚ ᱵᱟᱢ ᱪᱟᱞᱟᱜ ᱜᱮᱭᱟ? ᱵᱟᱹᱫᱽ ᱫᱚ ᱵᱟᱹᱧ ᱪᱟᱞᱟᱜᱼᱟ, ᱚᱱᱟ ᱥᱟᱨ ᱮᱨ ᱚᱠᱚᱭ ᱵᱟᱭ ᱵᱟᱲᱟᱭ ᱞᱮᱠᱟ᱾ ᱮᱢᱟᱭ ᱢᱮᱥᱮ᱾ ᱪᱟᱞᱟᱜ ᱢᱮ, ᱚᱱᱟ ᱯᱚᱠᱮᱴ ᱨᱮ ᱫᱚᱦᱚ ᱠᱟᱜ ᱢᱮ᱾ ᱱᱩᱭ ᱜᱤᱫᱽᱨᱟᱹ ᱫᱚ ᱥᱟᱹᱨᱤᱜᱮ ᱫᱤᱱ ᱫᱤᱱ ᱛᱮ ᱵᱚᱫᱢᱟᱥ ᱤᱫᱤᱜ ᱠᱟᱱᱟ᱾ ᱢᱩᱪᱟᱹᱫ ᱨᱮ ᱟᱹᱰᱤ ᱡᱳᱨᱮ ᱦᱟᱨᱠᱮᱛᱚᱜ ᱞᱟᱹᱜᱤᱫ ᱤᱧ ᱵᱟᱝ ᱛᱟᱦᱮᱱ ᱨᱮ, ᱥᱟᱹᱨᱤ ᱠᱟᱛᱷᱟ ᱱᱚᱣᱟ ᱜᱤᱧ ᱞᱟᱹᱭᱮᱜᱼᱟ᱾ ᱦᱮᱸ, ᱡᱟᱦᱟᱸᱭᱮᱱ ᱜᱮ, ᱦᱚᱯᱚᱱ ᱜᱮᱥᱮᱢ ᱫᱟᱲᱮᱭᱟᱜᱼᱟ, ᱚᱞ ᱜᱮᱥᱮᱢ ᱫᱟᱲᱮᱭᱟᱭᱟ, ᱚᱱᱟ ᱠᱷᱚᱱ ᱟᱫᱚ ᱪᱮᱫ ᱮᱢ ᱢᱮᱛᱟᱭᱟ? ᱡᱟᱦᱟᱸᱭᱮᱱ ᱜᱮᱠᱚ᱾ ᱦᱮᱸ, ᱫᱤᱵᱟ᱾ ᱟᱹᱰᱤ ᱵᱟᱹᱲᱛᱤ ᱞᱟᱝ ᱧᱩ ᱠᱮᱫ ᱜᱮᱭᱟ᱾ ᱦᱮᱸ? ᱟᱢ ᱜᱮᱛᱚᱢ ᱡᱚᱵᱚᱨ ᱡᱚᱥᱛᱤ ᱠᱟᱛᱮᱢ ᱧᱩ ᱠᱮᱜᱼᱟ᱾ ᱤᱱᱠᱟᱹ ᱫᱚ ᱧᱩᱭ ᱢᱮ, ᱟᱞᱚᱢ ᱤᱭᱟᱹᱜᱼᱟ ᱵᱟᱲᱟᱭ ᱠᱟᱜ᱾ ᱟᱨ ᱧᱩ ᱥᱟᱱᱟᱢ ᱠᱷᱟᱱ ᱤᱧ ᱞᱟᱹᱭ ᱢᱮ, ᱤᱧ ᱠᱤᱨᱤᱧᱟᱹᱧ ᱵᱟᱝ᱾ ᱯᱩᱭᱥᱟᱹᱭᱟ, ᱯᱩᱭᱥᱟᱹ ᱢᱮᱱᱟᱜ ᱛᱤᱧᱟᱹ, ᱤᱧ ᱵᱟᱵᱟᱭ ᱪᱟᱹᱠᱨᱤ ᱟᱠᱟᱫ᱾ ᱦᱮᱸ᱾ ᱟᱢᱮᱢ ᱡᱚᱵᱚᱨ ᱡᱚᱥᱛᱤ ᱠᱟᱛᱮ ᱛᱮᱜᱮ ᱤᱧ ᱧᱩ ᱠᱮᱭᱟ᱾ ᱟᱨ ᱵᱟᱝᱠᱷᱟᱱ ᱵᱟᱹᱧ ᱧᱩ ᱠᱮᱭᱟ ᱦᱩᱱᱟᱹᱝ᱾ ᱟᱨ ᱵᱩᱞ ᱵᱩᱞᱮᱢ ᱵᱩᱡᱷᱟᱹᱣᱮᱫᱼᱟ ᱛᱚ? ᱦᱳᱭ, ᱱᱚᱝᱠᱟ ᱱᱟᱥᱮ᱾ ᱟᱹᱰᱤ ᱯᱟᱣᱟᱨ ᱭᱟ, ᱚᱱᱠᱟᱢ ᱧᱟᱢ ᱠᱷᱟᱱ ᱤᱧ ᱵᱟᱹᱧ ᱵᱟᱲᱟᱭᱟ᱾ ᱟᱨ ᱛᱮᱦᱮᱧ ᱵᱟᱲᱟᱭᱟᱢ ᱥᱮ ᱫᱤᱵᱟ? ᱵᱚᱞ ᱠᱷᱮᱞ ᱞᱮ ᱫᱟᱲᱮ ᱧᱚᱜᱼᱟ, ᱚᱱᱟ ᱨᱟᱹᱥᱠᱟᱹ ᱛᱮ ᱠᱤᱨᱤᱧ ᱜᱮ, ᱧᱩ ᱜᱮ ᱟᱹᱰᱤ ᱯᱟᱣᱟᱨ ᱭᱟ᱾ ᱱᱤᱜᱽᱨᱳ ᱠᱚᱧ ᱟᱹᱜᱩ ᱞᱮᱫ ᱠᱚᱣᱟ, ᱱᱤᱜᱽᱨᱳ ᱧᱮᱞ ᱟᱠᱟᱫ ᱠᱚᱣᱟ, ᱩᱱᱠᱩ ᱦᱮᱸᱫᱮ ᱦᱮᱸᱫᱮ ᱢᱮᱫ, ᱩᱱᱠᱩ ᱠᱚᱧ ᱟᱹᱜᱩ ᱠᱟᱜ ᱠᱚᱣᱟ, ᱵᱩᱡᱷᱟᱹᱣ᱾ ᱟᱹᱰᱤ ᱠᱚᱲᱟ ᱠᱚ ᱛᱷᱤᱭᱟᱹ ᱠᱮᱫ ᱫᱚ, ᱵᱩᱡᱷᱟᱹᱣ᱾ ᱮ ᱵᱟᱵᱟ, ᱢᱤᱫ ᱛᱷᱤᱭᱟᱹ ᱨᱮᱜᱮ ᱞᱮ ᱫᱟᱲᱮᱭᱮᱱᱟ᱾ ᱯᱩᱭᱥᱟᱹ ᱠᱚ ᱧᱟᱢᱚᱜ ᱜᱮ, ᱤᱧ ᱫᱚ ᱯᱩᱭᱥᱟᱹ ᱠᱚ ᱵᱟᱹᱧ ᱠᱮᱭᱟᱨ ᱵᱟᱲᱟᱭᱟ᱾ ᱤᱧ ᱵᱟᱵᱟ ᱪᱟᱹᱠᱨᱤ ᱟᱠᱟᱫ, ᱩᱱᱠᱩ ᱡᱚᱛᱚ ᱦᱚᱲ 10,000 ᱠᱟᱛᱮ ᱮᱢᱟᱜ ᱠᱚ ᱤᱫᱤ ᱠᱮᱫᱟ ᱠᱚ, ᱵᱩᱡᱷᱟᱹᱣ᱾ ᱤᱧ ᱠᱚᱫᱚ ᱯᱩᱭᱥᱟᱹ ᱠᱚᱫᱚ ᱵᱟᱹᱧ, ᱟᱨ ᱪᱮᱫ ᱡᱚᱢ ᱥᱟᱱᱟᱢᱟ ᱞᱟᱹᱭ ᱢᱮ, ᱤᱧ ᱠᱤᱨᱤᱧ ᱟᱢᱟᱹᱧ᱾ ᱦᱤᱡᱩᱜ ᱢᱮ᱾ ᱦᱤᱡᱩᱜ ᱢᱮ᱾ ᱫᱤᱵᱟ, ᱤᱭᱟᱹ, ᱟᱞᱮ ᱚᱲᱟᱜ ᱞᱟᱝ ᱛᱤᱭᱳᱜ ᱠᱮᱫᱟ ᱱᱤᱛᱚᱜ, ᱵᱩᱡᱷᱟᱹᱣ᱾ ᱱᱤᱛᱚᱜ ᱠᱮᱴᱮᱡ ᱧᱚᱜ ᱞᱟᱝ ᱛᱟᱲᱟᱢᱟ, ᱵᱟᱠᱷᱟᱱ ᱫᱚ ᱤᱧ ᱵᱟᱵᱟᱭ ᱧᱮᱞ ᱞᱟᱝᱟ ᱥᱮ ᱵᱟᱝ? ᱟᱹᱰᱤ ᱡᱳᱨ ᱚᱲᱟᱜ ᱞᱟᱝ᱾ ᱱᱤᱛᱚᱜ ᱠᱮᱴᱮᱡ ᱧᱚᱜ, ᱦᱮᱸ? ᱵᱩᱞ ᱠᱚ ᱞᱮᱠᱟ ᱟᱞᱚᱢ ᱛᱟᱲᱟᱢᱟ᱾ ᱤᱧ ᱠᱚᱭᱚᱜ ᱤᱧ ᱚᱠᱟ ᱞᱮᱠᱟᱧ ᱛᱟᱲᱟᱢᱟ, ᱚᱱᱠᱟ ᱜᱮ ᱱᱟᱜ ᱤᱧ ᱯᱟᱸᱡᱟ ᱧᱚᱜᱟ, ᱦᱮᱸ? ᱪᱚᱨᱚᱠ ᱧᱚᱜ ᱛᱟᱲᱟᱢᱟ, ᱦᱮᱸ? ᱫᱮᱞᱟ, ᱤᱧ ᱥᱟᱞᱟᱜ ᱦᱤᱡᱩᱜ ᱢᱮ᱾ ᱟᱞᱚᱢ ᱯᱟᱨᱠᱚᱢ ᱠᱚ ᱫᱮ, ᱟᱹᱜᱩᱭ ᱢᱮ᱾ ᱯᱟᱨᱠᱚᱢ? ᱞᱟᱸᱜᱟ ᱪᱟᱵᱟ᱾ ᱧᱩ ᱠᱟᱛᱮ ᱦᱮᱡ ᱟᱠᱟᱱᱟ ᱵᱟᱝ? ᱦᱮᱸ, ᱧᱩ ᱠᱟᱛᱮ ᱵᱟᱝ ᱦᱩᱭᱩᱜᱼᱟ, ᱪᱮᱫ ᱫᱟᱲᱮᱭᱮᱱᱟᱞᱮ ᱛᱚ, ᱚᱱᱟ ᱨᱟᱹᱥᱠᱟᱹ ᱛᱮ᱾ ᱫᱟᱲᱮ, ᱫᱟᱲᱮ ᱛᱮᱢ ᱧᱩᱭᱟ᱾ ᱟᱢ ᱫᱚ, ᱟᱢ ᱵᱟᱵᱟ ᱴᱷᱮᱱ ᱫᱚ ᱟᱹᱰᱤ ᱜᱟᱱ ᱟᱢ ᱨᱚᱦᱮᱫ ᱦᱚᱪᱚᱧ ᱞᱟᱜᱟᱣ ᱮᱱᱟ᱾ ᱤᱧ ᱫᱚ ᱵᱟᱹᱧ ᱧᱩᱭᱮᱫ ᱛᱟᱦᱮᱸᱫ, ᱩᱱᱤ ᱫᱤᱯᱟᱭ ᱧᱩ ᱦᱚᱪᱚ ᱠᱤᱫᱤᱧᱟ, ᱤᱧ ᱫᱚ ᱵᱟᱹᱧ ᱧᱩᱭᱮᱫ ᱛᱟᱦᱮᱸᱫ᱾ ᱱᱤᱭᱟᱹ ᱵᱷᱤᱛᱤᱨ ᱜᱮ ᱠᱚᱢ ᱧᱚᱜ ᱧᱩᱭ ᱢᱮᱥᱮ, ᱚᱱᱟ ᱠᱷᱟᱹᱛᱤᱨ ᱧᱩ ᱜᱚᱫ ᱠᱮᱫᱟ, ᱪᱮᱫ ᱮᱢ ᱪᱤᱠᱟᱹᱭᱟ? ᱮ ᱵᱟ, ᱱᱩᱭ ᱤᱧ ᱟᱭᱳ ᱫᱚ ᱱᱩᱭ ᱵᱩᱡᱷᱟᱹᱣ ᱧᱟᱢ ᱠᱟᱱᱟ᱾ ᱟᱨ ᱪᱮᱫ ᱮᱢ ᱪᱤᱠᱟᱹᱭᱟ? ᱯᱟᱨᱠᱚᱢ ᱠᱚ ᱟᱹᱜᱩᱭ ᱢᱮ᱾ ᱦᱳᱭ, ᱛᱤᱸᱜᱩ ᱛᱷᱚᱲᱟ ᱢᱮ᱾ ᱯᱟᱨᱠᱚᱢ ᱤᱧ ᱟᱹᱜᱩᱣᱟᱢ ᱠᱟᱱᱟ᱾ ᱟᱞᱮ ᱚᱲᱟᱜ ᱦᱚᱲ ᱫᱚ ᱱᱤᱝᱠᱟᱹᱱ ᱜᱮᱭᱟᱞᱮ, ᱵᱩᱡᱷᱟᱹᱣ᱾ ᱦᱮᱸ, ᱦᱮᱸ, ᱫᱩᱲᱩᱵ ᱵᱤᱱ᱾ ᱟᱞᱮ ᱤᱭᱟᱹ, ᱚᱸᱰᱮ ᱫᱩᱲᱩᱵ, ᱫᱩᱲᱩᱵ, ᱦᱮᱸ᱾ ᱱᱩᱭ ᱫᱚ ᱚᱠᱚᱭ ᱠᱟᱱᱟᱭ? ᱟᱹᱞᱤᱧ ᱫᱚ ᱜᱟᱛᱮ ᱜᱮ, ᱩᱱᱟᱹᱜ ᱠᱚ ᱟᱞᱚᱢ ᱠᱩᱞᱤ ᱞᱮᱭᱟ᱾ ᱩᱱᱟᱹᱜ ᱠᱚ ᱡᱟᱦᱟᱸᱭ ᱜᱮ, ᱵᱟᱵᱟ, ᱤᱧ ᱵᱟᱵᱟ ᱚᱠᱟᱭᱟ, ᱞᱟᱹᱭ ᱢᱮ᱾ ᱚᱲᱟᱜ ᱨᱮᱜᱮ ᱢᱮᱱᱟᱭᱟ, ᱟᱢ ᱵᱟ ᱟᱞᱚᱢ ᱜᱷᱩᱨᱤᱭᱟ ᱩᱱᱟᱹᱜ᱾ ᱟᱪᱪᱷᱟ, ᱫᱚ ᱵᱟᱹᱧ ᱦᱤᱨᱤᱭᱟ, ᱤᱧ ᱟᱹᱲᱤᱥ ᱜᱮᱧ ᱵᱩᱡᱷᱟᱹᱣ ᱦᱚᱪᱚ ᱠᱮᱫᱟ᱾ ᱟᱨ ᱱᱤᱛᱚᱜ ᱜᱮ ᱩᱱᱟᱹᱜ ᱧᱩ ᱠᱟᱛᱮ ᱦᱮᱡ ᱟᱠᱟᱱᱟ, ᱦᱚᱴᱚᱜ ᱫᱷᱟᱹᱵᱤᱡ ᱧᱩ ᱫᱚ ᱚᱠᱚᱭ ᱞᱟᱹᱭᱟᱫ ᱢᱮ ᱛᱟᱦᱮᱸᱫ? ᱮᱭ, ᱤᱧ ᱠᱚᱢ ᱧᱚᱜ ᱜᱤᱧ ᱧᱩ ᱠᱮᱜᱼᱟ᱾ ᱠᱚᱢ ᱧᱚᱜ ᱜᱮᱢ ᱧᱩ ᱠᱟᱜᱼᱟ᱾ ᱚᱱᱟ ᱵᱮᱥ ᱛᱮ ᱛᱟᱲᱟᱢ ᱫᱚ ᱵᱟᱭ ᱛᱟᱲᱟᱢ ᱫᱟᱲᱮᱭᱟᱜ ᱠᱟᱱᱟ, ᱠᱩᱲᱤ ᱜᱤᱫᱽᱨᱟᱹ ᱦᱚᱸ ᱟᱹᱜᱩ ᱛᱚᱨᱟ ᱟᱠᱟᱫᱮᱭᱟ, ᱚᱱᱟ ᱪᱮᱫ ᱦᱟᱸᱜ ᱤᱧ ᱢᱮᱛᱟᱵᱤᱱ ᱠᱟᱱᱟ ᱦᱟᱸᱜ ᱵᱟᱝ᱾ ᱤᱧ ᱢᱟᱱᱟᱭᱮᱫ ᱛᱟᱦᱮᱸᱫ ᱥᱮ᱾ ᱦᱮᱸ, ᱤᱧ ᱦᱚᱸ ᱢᱟᱱᱟᱧ ᱜᱮᱭᱟ ᱥᱮ, ᱟᱢ ᱤᱭᱟᱹ ᱩᱱᱟᱹᱜ ᱮᱢ ᱫᱩᱞᱟᱹᱲᱟ, ᱭᱟ, ᱦᱮᱸ? ᱵᱩᱲᱦᱤ, ᱚᱠᱚᱭ ᱦᱚᱸ ᱵᱩᱲᱦᱤ ᱠᱟᱜ᱾ ᱧᱮᱞ ᱢᱮᱥᱮ ᱵᱟᱹᱵᱩ᱾ ᱟᱨ ᱱᱩᱭ ᱫᱚ ᱪᱤᱠᱟᱹᱜ ᱠᱟᱱᱟ? ᱦᱮᱸ᱾ ᱚᱠᱟ ᱞᱮᱠᱟ ᱥᱚ ᱠᱟᱱᱟ? ᱭᱟ, ᱟᱢ ᱫᱚ ᱯᱟᱹᱣᱨᱟᱹᱢ ᱧᱩ ᱠᱟᱣᱟ? ᱟᱫᱚ ᱪᱤᱠᱟᱹ ᱠᱮᱫ ᱟᱹᱧ? ᱧᱩ ᱠᱮᱫ ᱟᱹᱧ ᱵᱟᱭ ᱪᱮᱫᱟ? ᱧᱩ ᱠᱮᱫ ᱟᱹᱧ ᱵᱟᱭ ᱪᱮᱫᱟ? ᱭᱟ, ᱟᱢ ᱢᱟ ᱚᱠᱟᱨᱮ ᱵᱚᱞ ᱠᱷᱮᱞ ᱠᱚᱨᱮᱢ ᱮᱱᱴᱨᱤ ᱠᱟᱜ ᱠᱚᱣᱟᱢ ᱞᱟᱹᱭ ᱠᱮᱜᱼᱟᱢ, ᱚᱱᱟ ᱯᱚᱭᱥᱟᱢ ᱤᱫᱤ ᱠᱮᱫᱟ, ᱥᱚᱵ ᱠᱚ ᱯᱟᱹᱣᱨᱟᱹᱢ ᱧᱩ ᱠᱮᱜᱼᱟ ᱟᱫᱚ᱾ ᱦᱮᱸ, ᱠᱷᱮᱲᱚ ᱠᱮᱜᱼᱟ ᱞᱮ, ᱠᱷᱮᱲᱚ ᱠᱟᱛᱮ ᱜᱮᱞᱮ ᱫᱟᱲᱮᱭᱮᱱᱟ ᱥᱮ᱾ ᱠᱷᱮᱲᱚ ᱠᱟᱛᱮ ᱯᱮ ᱫᱟᱲᱮᱭᱮᱱᱟ? ᱦᱚᱸ᱾ ᱟᱫᱚ ᱦᱟᱹᱱᱤ ᱠᱩᱲᱤ ᱜᱤᱫᱽᱨᱟᱹ ᱫᱚ ᱚᱠᱚᱭ ᱠᱟᱱᱟ? ᱦᱳᱭ, ᱱᱩᱭ ᱫᱚ, ᱱᱩᱭ ᱡᱚᱴᱟᱣ ᱜᱮ᱾ ᱡᱚᱴᱟᱣ ᱜᱮ ᱟᱹᱞᱤᱧ ᱫᱚ᱾ ᱡᱚᱴᱟᱣ ᱜᱮ? ᱦᱮᱸ᱾ ᱟᱨ ᱩᱱᱤ ᱦᱚᱸ ᱧᱩ ᱠᱟᱜ ᱪᱮᱫᱟ? ᱦᱳᱭ, ᱚᱱᱠᱟ ᱫᱚ ᱵᱟᱞᱮ ᱵᱩᱞ ᱠᱟᱱᱟ᱾ ᱵᱟᱹᱵᱤᱱ ᱵᱩᱞ ᱠᱟᱱᱟ ᱚᱱᱠᱟ ᱫᱚ? ᱚᱠᱟ ᱞᱮᱠᱟᱢ ᱧᱮᱞᱚᱜ ᱠᱟᱱ, ᱢᱮᱫ ᱠᱚ ᱟᱨᱟᱜ ᱪᱟᱵᱟ ᱟᱠᱟᱫᱟ᱾ ᱦᱮᱸ, ᱟᱢ ᱫᱚ ᱱᱚᱝᱠᱟ ᱠᱩᱲᱤ ᱜᱤᱫᱽᱨᱟᱹ ᱠᱚ, ᱢᱟᱱᱮ ᱠᱩᱲᱤ ᱜᱤᱫᱽᱨᱟᱹ ᱥᱟᱞᱟᱜ ᱯᱟᱹᱣᱨᱟᱹ ᱧᱩ ᱫᱚ ᱚᱠᱚᱭ ᱵᱷᱮᱡᱟ ᱟᱠᱟᱫ ᱢᱮᱭᱟ? ᱟᱢᱮᱢ ᱜᱟᱛᱮᱜᱼᱟ ᱠᱚᱲᱟ ᱜᱤᱫᱽᱨᱟᱹ ᱥᱟᱞᱟᱜ, ᱠᱩᱲᱤ ᱜᱤᱫᱽᱨᱟᱹ ᱥᱟᱞᱟᱜ ᱜᱟᱛᱮ ᱫᱚ ᱚᱠᱚᱭ ᱞᱟᱹᱭ ᱠᱟᱜ ᱢᱮᱭᱟ? ᱟᱨᱦᱚᱸ ᱱᱚᱝᱠᱟ, ᱢᱟᱱᱮ, ᱡᱟᱦᱟᱸ ᱛᱮᱜᱮ ᱯᱮ ᱤᱪᱪᱷᱟᱹᱭᱮᱫᱼᱟ ᱯᱮ, ᱵᱩᱞ ᱦᱤᱡᱩᱜ ᱠᱟᱱᱟ ᱯᱮ, ᱢᱟᱱᱮ, ᱩᱱᱤ ᱟᱠᱚ ᱚᱲᱟᱜ ᱦᱚᱲ ᱠᱚᱠᱚ ᱧᱮᱞ ᱞᱮᱢ ᱠᱷᱟᱱ ᱵᱟᱠᱚ ᱫᱟᱞ ᱛᱚᱞ ᱢᱮᱭᱟ ᱠᱚ? ᱤᱧ ᱠᱚ ᱪᱮᱫ ᱵᱟᱠᱚ ᱪᱤᱠᱟᱹᱭᱟ? ᱦᱮᱸ? ᱤᱧ ᱵᱟᱠᱷᱟᱱ ᱢᱤᱫ ᱡᱚᱲᱟ ᱵᱟᱭ ᱛᱟᱦᱮᱱᱟ᱾ ᱮᱴᱟᱜ ᱠᱚ ᱚᱠᱚᱭ ᱠᱩᱲᱤ ᱜᱤᱫᱽᱨᱟᱹ ᱠᱟᱱ ᱫᱚ? ᱮ ᱫᱤᱯᱟ, ᱚᱱᱟ ᱫᱚ ᱵᱟᱠᱚ ᱢᱮᱛᱟᱜᱼᱟ᱾ ᱟᱫᱚ ᱛᱮᱦᱮᱧ ᱫᱚ ᱚᱠᱟᱛᱮᱢ ᱟᱹᱜᱩ ᱛᱚᱨᱟ ᱟᱠᱟᱫᱟ? ᱤᱧ ᱟᱹᱜᱩ ᱛᱚᱨᱟ ᱠᱮᱫᱮᱭᱟ, ᱟᱢ ᱚᱲᱟᱜ ᱤᱧ ᱟᱹᱜᱩ ᱛᱚᱨᱟ ᱠᱮᱫᱮᱭᱟ᱾ ᱟᱢ ᱡᱮ ᱢᱟᱥᱮ, ᱟᱢ ᱫᱚ ᱤᱧᱟᱹᱜ ᱧᱩᱛᱩᱢ ᱜᱮᱢ ᱵᱩᱰᱟᱹᱜᱼᱟ᱾ ᱟᱢ ᱵᱟᱰᱟᱭ ᱚᱠᱚᱭᱟ, ᱢᱟᱱᱮ ᱯᱷᱟᱨᱱᱟ ᱫᱚ ᱪᱟᱹᱠᱨᱤ ᱟᱠᱟᱫ, ᱦᱚᱯᱚᱱ ᱛᱟᱭ ᱫᱚ ᱱᱚᱜᱼᱚ ᱱᱚᱝᱠᱟ ᱧᱩ ᱢᱟᱛᱟᱞ᱾ ᱟᱢ ᱢᱟ ᱠᱚᱞᱮᱡᱽ ᱠᱚᱢᱟ ᱵᱟᱢ ᱪᱟᱞᱟᱜ ᱠᱟᱱᱟ᱾ ᱦᱮᱸ᱾ ᱟᱨ ᱥᱚᱠᱛᱚ ᱵᱚᱞ ᱠᱷᱮᱞ ᱫᱟᱬᱟᱱ ᱢᱮ, ᱟᱨ ᱥᱚᱠᱛᱚ ᱯᱩᱭᱥᱟᱹ ᱛᱮ ᱢᱟᱱᱮ ᱵᱟᱵᱟᱣᱟᱜ ᱯᱩᱭᱥᱟᱹ ᱥᱮ ᱵᱟᱯᱟᱜ ᱥᱚᱢᱯᱚᱛᱤ ᱧᱟᱢ ᱟᱠᱟᱫ, ᱵᱟᱵᱟᱣᱟᱜ ᱥᱚᱢᱯᱚᱛᱤ ᱥᱚᱠᱛᱚ ᱧᱩᱭᱟ᱾ ᱦᱮᱸ, ᱤᱧ ᱫᱤᱥᱚᱢ ᱫᱟᱬᱟᱱ ᱞᱮᱠᱟ ᱢᱟ ᱤᱧ ᱚᱞᱚᱜ ᱢᱟᱧ ᱪᱮᱫ ᱟᱠᱟᱫ ᱜᱮᱭᱟ, ᱤᱧ ᱵᱟᱹᱧ ᱚᱞᱚᱜ ᱞᱮᱠᱟ ᱚᱞᱚᱜ ᱮ ᱪᱮᱫ ᱟᱠᱟᱫ ᱤᱧ᱾ ᱟᱢ, ᱢᱟᱱᱮ ᱟᱢᱟᱜ ᱤᱭᱟᱹ ᱨᱮᱱ ᱫᱚ ᱜᱤᱫᱽᱨᱟᱹ ᱟᱢ ᱥᱩᱛᱩᱜ ᱫᱚ ᱡᱚᱛᱚ ᱠᱚ ᱪᱟᱹᱠᱨᱤ ᱪᱟᱵᱟ ᱠᱮᱜᱼᱟ ᱠᱚ, ᱚᱱᱟᱛᱮ ᱟᱢ ᱫᱚ ᱢᱟᱱᱮ ᱤᱧ ᱜᱮᱢ ᱠᱚᱭᱚᱜ ᱠᱟᱹᱫᱤᱧᱟ ᱩᱱᱤ ᱦᱟᱲᱟᱢ ᱜᱮ᱾ ᱦᱮᱸ, ᱪᱮᱫ ᱤᱧ ᱪᱤᱠᱟᱹᱭᱟ? ᱚᱱᱠᱟ ᱠᱷᱮᱞ ᱦᱚᱸ ᱦᱩᱭᱩᱜ ᱜᱮᱭᱟ, ᱡᱚᱛᱚ ᱚᱞ ᱯᱟᱲᱦᱟᱣ ᱦᱚᱸ ᱦᱩᱭᱩᱜ ᱜᱮᱭᱟ᱾ ᱟᱪᱪᱷᱟ, ᱟᱹᱞᱤᱧ ᱞᱤᱧ ᱛᱤᱥᱚᱜ ᱞᱤᱧ ᱜᱩᱡᱩᱜᱼᱟ, ᱟᱢ ᱫᱚᱢ ᱪᱮᱫ ᱮᱢ ᱪᱤᱠᱟᱹᱭᱟ ᱱᱟᱦᱟᱜ ᱩᱱ ᱡᱚᱦᱚᱜ ᱫᱚ, ᱦᱮᱸ? ᱦᱮᱸ, ᱜᱩᱡᱩᱜ ᱠᱷᱟᱱ ᱪᱮᱫ, ᱵᱷᱟᱸᱰᱟᱱ ᱵᱤᱱᱟᱹᱧ ᱟᱫᱚ᱾ ᱵᱷᱟᱸᱰᱟᱱᱤᱧᱟᱢ? ᱦᱮᱸ᱾ ᱟᱨ ᱞᱚᱜᱚᱱ ᱩᱱᱤ ᱠᱩᱲᱤ ᱜᱤᱫᱽᱨᱟᱹ ᱚᱠᱟ ᱠᱷᱚᱱᱮᱢ ᱟᱹᱜᱩ ᱠᱮᱫᱟ ᱚᱸᱰᱮ ᱡᱮ, ᱵᱮᱴᱤ, ᱟᱢ ᱫᱚ ᱚᱠᱟ ᱛᱮᱢ ᱦᱮᱡ ᱟᱠᱟᱱᱟ? ᱪᱮᱫ ᱪᱤᱠᱟᱹᱢ ᱦᱮᱡ ᱟᱠᱟᱱᱟ ᱱᱟᱦᱟᱜ? ᱵᱟᱝᱟ, ᱟᱹᱞᱤᱧ ᱫᱚ ᱡᱚᱴᱟ ᱜᱮ, ᱱᱚᱝᱠᱟ ᱜᱮᱧ ᱟᱹᱜᱩ ᱦᱚᱴᱚ ᱠᱟᱭ ᱠᱟᱱᱟ᱾ ᱟᱹᱜᱩ ᱦᱚᱴᱚ ᱠᱟᱭ ᱠᱟᱱᱟ᱾ ᱡᱚᱴᱟ ᱠᱟᱱᱟᱞᱮ, ᱡᱚᱴᱟ᱾ ᱟᱨ ᱟᱢ ᱫᱚ ᱟᱫᱚ ᱱᱚᱝᱠᱟᱢ ᱧᱩᱭ ᱫᱚ ᱚᱲᱟᱜ ᱨᱮᱫᱚ ᱵᱟᱠᱚ ᱢᱮᱛᱟᱢ ᱠᱟᱱᱟ? ᱵᱟᱝ, ᱟᱹᱞᱤᱧ ᱡᱚᱴᱟᱣ ᱜᱮ, ᱟᱫᱚ ᱡᱚᱴᱟᱣ ᱥᱟᱞᱟᱜ᱾ ᱟᱨᱮ ᱡᱚᱴᱟ, ᱩᱱᱤ ᱵᱟᱢ ᱠᱩᱥᱤᱭᱟᱭ ᱠᱟᱱᱟ, ᱩᱱᱤ? ᱵᱟᱢ ᱠᱩᱥᱤᱭᱟᱭ? ᱟᱫᱚ ᱱᱚᱝᱠᱟᱭ ᱧᱩᱭᱮᱫ ᱫᱚ ᱟᱠᱚ ᱚᱲᱟᱜ ᱨᱮ ᱵᱟᱠᱚ ᱵᱟᱲᱟᱭ ᱠᱟᱫᱟ? ᱵᱟᱲᱟᱭ, ᱵᱟᱭ ᱵᱟᱲᱟᱭᱟ᱾ ᱵᱟᱠᱚ ᱵᱟᱲᱟᱭᱟ, ᱚᱠᱚᱭ ᱵᱟᱠᱚ᱾ ᱦᱮᱸ, ᱢᱟ, ᱤᱧ ᱪᱟᱞᱟᱜ ᱠᱟᱱᱟ᱾ ᱮ, ᱫᱤᱯᱟ, ᱨᱩᱣᱟᱹᱲᱟ᱾ ᱧᱮᱞ ᱯᱮ, ᱱᱚᱝᱠᱟ ᱞᱮᱠᱟ ᱫᱟᱹᱲᱟ᱾ ᱭᱟ, ᱟᱢ ᱛᱟᱦᱮᱱ ᱢᱮ ᱵᱟᱠᱷᱟᱱ᱾ ᱪᱮᱫ ᱮ ᱛᱟᱦᱮᱱᱟ? ᱩᱱᱤ ᱪᱟᱞᱟᱜ ᱥᱟᱱᱟ ᱠᱟᱫᱮᱭᱟ, ᱟᱨ ᱮ ᱛᱟᱦᱮᱱᱟ᱾ ᱦᱚᱸ, ᱫᱩ, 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 ᱟᱢ ᱞᱚᱜᱚᱱ ᱧᱚᱜ᱾ ᱮ, ᱫᱤᱯᱟ, ᱭᱟ, ᱟᱸᱡᱚᱢ ᱢᱮ᱾ ᱟᱹᱵᱤᱱ ᱠᱷᱟᱹᱛᱤᱨ ᱜᱮ ᱩᱱᱤ ᱪᱟᱞᱟᱣ ᱮᱱᱟ᱾ ᱟᱫᱚ ᱵᱟᱭ ᱪᱟᱞᱟᱜᱼᱟ, ᱟᱠᱚ ᱚᱲᱟᱜ ᱨᱮ ᱠᱷᱚᱱᱮ ᱦᱮᱡ ᱟᱠᱟᱱᱟ, ᱟᱹᱜᱩ ᱦᱚᱴᱚ ᱠᱟᱢ ᱠᱟᱱᱟ, ᱟᱨ ᱪᱮᱫ ᱮ ᱛᱟᱦᱮᱱᱟ? ᱤᱧ ᱟᱹᱜᱩ ᱠᱟᱫᱟ, ᱤᱧ ᱴᱷᱮᱱ ᱛᱟᱦᱮᱱᱟ ᱥᱮ ᱟᱢ ᱵᱟᱲᱟᱭᱟᱢ, ᱟᱢ ᱟᱹᱜᱩ ᱞᱮᱫᱟᱢ ᱥᱮ? ᱤᱧ ᱟᱹᱜᱩ ᱞᱮᱫᱟᱭᱟ᱾ ᱦᱮᱸ, ᱵᱟᱵᱟ ᱵᱮᱥ ᱵᱮᱥ ᱵᱩᱡᱷᱟᱹᱣ, ᱨᱟᱹᱜᱤ ᱞᱮᱱᱠᱷᱟᱱ ᱤᱧ ᱪᱤᱞᱤ ᱦᱚᱸ ᱵᱟᱹᱧ ᱵᱟᱛᱟᱣ ᱠᱚᱣᱟ᱾ ᱟᱹᱵᱤᱱ ᱦᱟᱲᱟᱢ ᱨᱮ ᱡᱟᱹᱥᱛᱤ ᱟᱞᱚᱵᱤᱱ ᱩᱨᱤᱭᱟ, ᱟᱨ ᱵᱟᱝᱠᱷᱟᱱ ᱫᱟᱞ ᱛᱮ ᱫᱮᱭᱟ ᱨᱮ ᱩᱞᱴᱟᱹᱣ ᱵᱩᱡᱷᱟᱹᱣ ᱠᱮᱫᱟ? ᱫᱟᱞ ᱞᱤᱧᱟᱢ, ᱦᱮᱸ? ᱦᱮᱸ, ᱫᱟᱞ, ᱵᱟᱹᱧ ᱫᱟᱞ ᱵᱟᱲᱟ ᱵᱤᱱᱟ ᱥᱮ? ᱦᱮᱸ? ᱤᱧ ᱫᱚ ᱟᱹᱰᱤ ᱵᱟᱵᱟᱨᱤᱧ ᱫᱟᱫᱟ ᱫᱚ ᱤᱧ ᱫᱚ᱾ ᱪᱮᱫᱟᱜ? ᱪᱮᱫᱟᱜ? ᱡᱟᱢ ᱡᱟᱢ ᱯᱩᱭᱥᱟᱹᱢ ᱩᱰᱩᱠᱟᱭ ᱠᱟᱱ ᱫᱚ, ᱧᱮᱞ ᱢᱮ ᱚᱠᱟ ᱞᱮᱠᱟᱢ ᱵᱮᱱᱟᱣ ᱠᱟᱫᱟ ᱦᱚᱯᱚᱱ᱾ ᱛᱤᱨᱩᱵ ᱵᱟᱲᱟᱜ ᱠᱟᱱᱟ ᱟᱫᱚ᱾ ᱴᱷᱤᱠ ᱜᱮᱭᱟ, ᱢᱟᱱᱮ ᱤᱧ ᱛᱮᱫ ᱥᱟᱦᱟᱣ ᱦᱚᱪᱚᱭᱤᱧ ᱵᱮᱱ᱾ ᱱᱚᱝᱠᱟ ᱵᱮᱱ ᱦᱚᱨᱭᱟᱱᱚᱜᱼᱟ, ᱡᱮᱢᱚᱱ ᱡᱤᱵᱚᱱ ᱨᱮ ᱚᱱᱠᱟ ᱵᱟᱵᱮᱱ ᱦᱚᱨᱭᱟᱱ ᱟᱠᱟᱱᱟ᱾ ᱪᱷᱤ, ᱪᱷᱤ, ᱪᱷᱤ᱾ ᱧᱩᱛᱩᱢ ᱜᱮᱠᱚ ᱵᱩᱲᱟᱹᱣ ᱠᱮᱫ ᱛᱤᱧᱟ᱾ ᱤᱱᱟᱹ ᱜᱮ ᱫᱟᱞ᱾ ᱟᱹᱰᱤ ᱴᱷᱤᱠᱚᱜ ᱠᱟᱱᱟ ᱵᱟᱝ? ᱦᱚᱞᱟ ᱧᱤᱫᱟᱹ ᱫᱚ ᱚᱠᱚᱭ ᱞᱟᱹᱭ ᱠᱟᱜ ᱢᱮ ᱦᱤᱡᱩᱜ, ᱦᱮᱸ? ᱟᱲᱟᱜ ᱠᱟᱹᱞᱤᱧ ᱵᱤᱱ᱾ ᱟᱞᱮ ᱵᱤᱴᱤᱢ ᱤᱫᱤᱭᱮᱭᱟ ᱥᱮ ᱵᱟᱢ ᱤᱫᱤᱭᱮᱭᱟ? ᱤᱧ ᱫᱚ ᱵᱟᱝ᱾ ᱵᱟᱢ ᱤᱫᱤᱭᱮᱭᱟ? ᱵᱟᱢ ᱤᱫᱤᱭᱮᱭᱟ? ᱚᱠᱚᱭᱮᱢ ᱞᱟᱹᱭ ᱠᱮᱫ ᱵᱟᱢ ᱤᱫᱤᱭᱮᱭᱟ? ᱦᱮᱸ? ᱤᱧ ᱫᱚ ᱵᱟᱹᱧ ᱤᱫᱤᱭᱮᱭᱟ, ᱤᱧ ᱫᱚ ᱵᱟᱹᱧ ᱤᱫᱤᱭᱮᱭᱟ᱾ ᱱᱚᱝᱠᱟ ᱧᱩᱛ ᱧᱤᱫᱟᱹ ᱫᱤᱱ ᱵᱤᱱ ᱠᱷᱮᱞ ᱮᱱᱮᱡᱟ, ᱟᱹᱰᱤ ᱨᱟᱹᱥᱠᱟᱹ ᱵᱤᱱ ᱵᱩᱡᱷᱟᱹᱣᱮᱫᱼᱟ ᱵᱟᱝ, ᱦᱮᱸ? ᱚᱱᱟ ᱫᱚ ᱟᱡ ᱜᱮ ᱵᱟᱹᱵᱩ, ᱱᱩᱭ ᱫᱟᱞᱮ ᱢᱮ᱾ ᱵᱤᱴᱤ ᱱᱩᱭ ᱪᱤᱠᱟᱹᱜ ᱠᱟᱱᱟ? ᱱᱚᱜᱼᱚᱭ ᱪᱤᱠᱟᱹᱜ ᱠᱟᱱᱟ ᱵᱟᱝ? ᱱᱚᱜᱼᱚᱭ ᱪᱤᱠᱟᱹᱜ ᱠᱟᱱᱟ? ᱟᱲᱟᱜ, ᱟᱲᱟᱜ ᱠᱟᱹᱞᱤᱧ᱾ ᱵᱮᱥ ᱵᱮᱥ ᱤᱧ ᱢᱮᱛᱟᱢ ᱠᱟᱱᱟ, ᱟᱹᱛᱩ ᱦᱚᱲᱤᱧ ᱞᱟᱹᱭ ᱦᱚᱴᱚ ᱠᱟᱜ ᱠᱚᱣᱟ᱾ ᱦᱮᱸ᱾ ᱟᱹᱛᱩ ᱦᱚᱲ ᱡᱩᱫᱤ ᱠᱚ ᱦᱤᱡᱩᱜᱼᱟ, ᱦᱮᱸ᱾ ᱛᱚᱵᱮ ᱠᱷᱟᱱ ᱫᱚ ᱩᱱᱠᱩ ᱪᱮᱫ ᱠᱚ ᱵᱤᱪᱟᱹᱨᱟ, ᱚᱱᱠᱟ ᱠᱚ ᱵᱤᱪᱟᱹᱨᱟ᱾ ᱦᱮᱸ᱾ ᱟᱨᱦᱚᱸ ᱡᱳᱨ ᱠᱚ ᱫᱟᱞ ᱫᱟᱞ ᱛᱮᱠᱚ ᱜᱚᱡ ᱫᱟᱲᱮᱭᱟᱢᱟ᱾ ᱚᱱᱟᱛᱮ ᱵᱮᱥ ᱵᱮᱥ ᱤᱧ ᱢᱮᱛᱟᱢ ᱠᱟᱱᱟ, ᱱᱤᱛ ᱨᱮᱜᱮ ᱤᱫᱤ ᱩᱛᱟᱹᱨᱮᱢ᱾ ᱫᱟᱞ ᱫᱟᱞ ᱛᱮᱢ ᱜᱚᱡ ᱤᱧ ᱨᱮᱦᱚᱸ ᱤᱧ ᱫᱚ ᱟᱯᱮ ᱢᱟᱹᱭ ᱫᱚ ᱵᱟᱹᱧ ᱤᱫᱤᱭᱟ᱾ ᱵᱟᱢ ᱤᱫᱤᱭᱟ? ᱵᱟᱹᱧ ᱤᱫᱤᱭᱟ᱾ ᱵᱟᱢ ᱤᱫᱤᱭᱟ? ᱵᱟᱹᱧ ᱤᱫᱤᱭᱟ᱾ ᱵᱟᱝ, ᱵᱟᱝ, ᱟᱞᱚᱢ ᱤᱫᱤᱭᱟ᱾ ᱤᱫᱤᱭᱮᱭᱟᱢ ᱥᱮ ᱵᱟᱢ ᱤᱫᱤᱭᱮᱭᱟ? ᱤᱧ ᱫᱚ, ᱤᱧ ᱵᱟᱵᱟ ᱟᱨ ᱤᱧ ᱟᱭᱳ ᱵᱤᱱ ᱠᱩᱞᱤ ᱛᱮᱫᱚ ᱤᱧ ᱫᱚ ᱵᱟᱹᱧ ᱤᱫᱤᱭᱟ᱾ ᱪᱮᱫ ᱮᱢ ᱞᱟᱹᱭ ᱠᱮᱜᱼᱟ? ᱟᱢ ᱵᱟᱵᱟ ᱟᱨ ᱟᱢ ᱟᱭᱳ ᱠᱩᱞᱤ ᱠᱟᱛᱮᱢ ᱫᱩᱞᱟᱹᱲ ᱞᱮᱫ ᱛᱟᱦᱮᱱ ᱵᱟ? ᱦᱮᱸ? ᱟᱞᱚ ᱢᱟᱱᱮ, ᱤᱧ ᱫᱚ ᱵᱤᱱ ᱠᱩᱞᱤ ᱛᱮᱧ ᱤᱫᱤᱭᱟ, ᱡᱩᱫᱤ ᱤᱧ ᱵᱟᱵᱟ ᱛᱟᱹᱠᱤᱱ ᱤᱧ ᱫᱚ ᱵᱟᱹᱠᱤᱱ ᱛᱟᱦᱮᱸ ᱦᱚᱪᱚᱣᱟᱹᱧᱟ ᱚᱲᱟᱜ ᱨᱮᱦᱚᱸ᱾ ᱤᱧ ᱫᱚ ᱟᱹᱛᱩ ᱦᱚᱲᱤᱧ ᱞᱟᱹᱭ ᱠᱟᱜ ᱠᱚᱣᱟ, ᱱᱤᱛ ᱠᱚ ᱦᱤᱡᱩᱜᱼᱟ ᱢᱮᱱᱠᱷᱟᱱ ᱫᱚ ᱵᱤᱴᱤ ᱱᱚᱜᱼᱚ ᱱᱚᱝᱠᱟᱱ ᱟᱹᱰᱤ ᱡᱳᱨ ᱫᱟᱞ ᱫᱟᱞ ᱛᱮᱠᱚ ᱫᱟᱞ ᱜᱚᱡ ᱢᱮᱭᱟ᱾ ᱟᱹᱰᱤ ᱨᱟᱹᱥᱠᱟᱹᱢ ᱵᱩᱡᱷᱟᱹᱣᱮᱫᱼᱟ ᱵᱟ? ᱦᱮᱸ? ᱟᱹᱰᱤ ᱨᱟᱹᱥᱠᱟᱹᱢ ᱵᱩᱡᱷᱟᱹᱣᱮᱫᱼᱟ᱾ ᱚᱱᱟ ᱞᱟᱹᱜᱤᱫ ᱚᱱᱟᱧ ᱵᱷᱮᱡᱟ ᱟᱠᱟᱫ ᱢᱮᱭᱟ᱾ ᱫᱟᱞᱮ ᱢᱮ ᱵᱟᱹᱵᱩ, ᱱᱩᱭ ᱦᱚᱸ ᱟᱹᱰᱤ ᱴᱷᱤᱠᱚᱜ ᱠᱟᱱᱟᱭ ᱱᱩᱭ᱾ ᱫᱟᱞᱮ ᱵᱟᱹᱧ ᱪᱮᱫ? ᱚᱞ ᱫᱚ ᱵᱟᱭ ᱚᱞᱚᱜ ᱠᱟᱱ ᱛᱮ᱾ ᱱᱚᱜᱼᱚ ᱱᱚᱝᱠᱟ ᱠᱟᱹᱢᱤ ᱠᱟᱱᱟ᱾ ᱯᱷᱳᱱ ᱦᱮᱡ ᱟᱠᱟᱱ᱾ ᱚᱠᱚᱭ ᱠᱚ ᱯᱷᱳᱱ ᱠᱮᱜᱼᱟ? ᱦᱟᱯᱮ ᱥᱮ᱾ ᱱᱮ, ᱚᱠᱚᱭ ᱠᱚ ᱯᱷᱳᱱᱟᱢ ᱠᱟᱱᱟ? ᱞᱟᱹᱭ ᱢᱮ᱾ ᱦᱮᱸ, ᱦᱮᱞᱳ᱾ ᱪᱮᱫ? ᱤᱧ ᱵᱟᱵᱟ ᱛᱟᱹᱠᱤᱱ ᱮᱠᱥᱤᱰᱮᱱᱴ ᱮᱱᱟ? ᱚᱠᱟᱨᱮ? ᱦᱚᱸ, ᱴᱷᱤᱠ ᱜᱮᱭᱟ, ᱤᱧ ᱪᱟᱞᱟᱜ ᱠᱟᱱᱟ, ᱪᱟᱞᱟᱜ ᱠᱟᱱᱟ᱾ ᱦᱚᱸ, ᱦᱚᱸ᱾ ᱯᱷᱳᱱ ᱫᱚᱦᱚᱭ ᱢᱮ, ᱤᱧ ᱫᱚ ᱱᱚᱣᱟ ᱨᱮ ᱤᱫᱤ ᱞᱮᱱ ᱞᱮ ᱟᱲᱟᱜ ᱢᱮᱭᱟ, ᱵᱟᱝᱠᱷᱟᱱ ᱫᱚ ᱵᱟᱞᱮ ᱟᱲᱟᱜ ᱢᱮᱭᱟ᱾ ᱟᱲᱟᱜ ᱠᱟᱹᱧ ᱵᱤᱱ, ᱤᱧ ᱫᱚ ᱤᱧ ᱵᱟᱵᱟ ᱛᱟᱹᱠᱤᱱ ᱢᱟᱲᱟᱝ ᱠᱤᱱ ᱜᱚᱡ ᱟᱠᱟᱱᱟ, ᱤᱧ ᱫᱚ ᱱᱤᱦᱟᱹᱛᱤ ᱪᱟᱞᱟᱜ ᱦᱩᱭᱟᱹᱧᱟ᱾ ᱜᱚᱡ ᱟᱠᱟᱱᱟ ᱱᱤᱦᱟᱹᱛᱤ ᱪᱟᱞᱟᱜ ᱦᱩᱭᱟᱹᱧᱟ᱾ ᱛᱚᱵᱮ ᱠᱷᱟᱱ ᱫᱚ ᱱᱩᱭ ᱤᱫᱤ ᱛᱚᱨᱟᱭᱮᱢ, ᱵᱟᱝᱠᱷᱟᱱ ᱫᱚ ᱱᱚᱰᱮ ᱠᱷᱚᱱ ᱫᱚ ᱵᱟᱞᱮ ᱟᱲᱟᱜ ᱢᱮᱭᱟ ᱚᱱᱠᱟ ᱛᱮᱫᱚ᱾ ᱚᱱᱟ ᱫᱚ ᱮᱲᱮ ᱠᱟᱱᱟᱢ ᱟᱢ ᱫᱚ᱾ ᱵᱟᱝᱟ, ᱵᱟᱝᱟ, ᱤᱧ ᱢᱟᱲᱟᱝ ᱤᱧ ᱥᱮᱱ ᱞᱮᱱᱜᱮ, ᱛᱟᱭᱚᱢ ᱛᱮᱧ ᱤᱫᱤᱭᱟ᱾ ᱚᱦᱚᱸ, ᱚᱱᱟ ᱠᱚᱫᱚ ᱵᱟᱝ ᱦᱩᱭ ᱫᱟᱲᱮᱭᱟᱜᱼᱟ᱾ ᱦᱟᱱᱟ ᱱᱟᱣᱟ ᱚᱱᱟ ᱪᱷᱚᱵᱤᱢ ᱚᱰᱚᱠᱮᱜᱼᱟ ᱵᱟᱝ? ᱤᱫᱤᱭᱟᱹᱧ, ᱫᱟᱞ ᱛᱮ ᱟᱞᱚᱢ ᱟᱫᱚ ᱧᱮᱞᱟᱢ, ᱧᱮᱞᱟᱢ᱾ ᱵᱟᱝ, ᱫᱟᱞ ᱛᱮ ᱟᱞᱚᱢ ᱫᱟᱞᱤᱧᱟ, ᱤᱧ ᱡᱚᱦᱟᱨ ᱟᱠᱟᱱᱟ᱾ ᱡᱚᱦᱟᱨ, ᱡᱚᱦᱟᱨ ᱠᱚ ᱱᱚᱰᱮᱢ ᱫᱮᱠᱷᱟᱭᱮᱫ ᱛᱟᱢᱟ ᱵᱟᱝ? ᱤᱧ ᱫᱚ ᱟᱲᱟᱜ ᱤᱧ ᱢᱮ, ᱤᱧ ᱢᱟ ᱚᱲᱟᱜ ᱤᱧ ᱪᱟᱞᱟᱜ ᱠᱟᱱᱟ᱾ ᱚᱲᱟᱜ ᱠᱚᱫᱚ ᱵᱟᱝ ᱥᱮᱱ ᱦᱩᱭᱩᱜᱼᱟ ᱱᱤᱛᱚᱜ ᱫᱚ᱾ ᱱᱤᱛᱚᱜ ᱫᱚ ᱟᱹᱛᱩ ᱦᱚᱲ ᱠᱚ ᱦᱤᱡᱩᱜ ᱠᱟᱱᱟ, ᱥᱟᱯᱲᱟᱣ ᱠᱚᱜ ᱢᱮ᱾ ᱟᱹᱛᱩ ᱦᱚᱲ ᱠᱚ ᱦᱤᱡᱩᱜ ᱠᱟᱱᱟ? ᱦᱚᱸ᱾ ᱵᱟᱝ, ᱵᱟᱝ, ᱟᱹᱛᱩ ᱦᱚᱲ ᱟᱞᱚᱢ ᱦᱚᱦᱚ ᱠᱚᱣᱟ, ᱯᱚᱪᱷᱤ ᱦᱚᱦᱚ ᱠᱟᱜ ᱠᱚᱣᱟᱹᱧ᱾ ᱵᱟᱝ᱾ ᱱᱤᱛᱚᱜ ᱫᱚᱠᱚ ᱥᱮᱴᱮᱨᱚᱜᱼᱟ ᱟᱨ ᱱᱩᱭ ᱤᱫᱤ ᱠᱟᱛᱮ ᱜᱮᱢ ᱥᱮᱱᱚᱜᱼᱟ᱾ ᱟᱹᱛᱩ ᱦᱚᱲ ᱛᱟᱞᱟᱨᱮ ᱟᱞᱚᱢ ᱚᱯᱚᱢᱟᱱᱤᱧᱟ, ᱤᱧ ᱯᱚᱪᱷᱤ ᱤᱫᱤ ᱠᱟᱛᱮᱧ ᱪᱟᱞᱟᱜᱼᱟ᱾ ᱤᱧ ᱨᱮᱵᱮᱱ ᱠᱟᱱ ᱦᱳᱭ, ᱜᱤᱭᱟᱹᱧ᱾ ᱡᱩᱫᱤᱢ ᱤᱫᱤᱭ ᱠᱷᱟᱱ ᱫᱚ ᱤᱱᱟᱹ ᱠᱷᱟᱱ ᱱᱤᱛ ᱜᱤᱧ ᱟᱲᱟᱜ ᱵᱤᱱᱟ, ᱵᱟᱝᱠᱷᱟᱱ ᱫᱚ ᱵᱟᱹᱞᱤᱧ ᱟᱲᱟᱜ ᱵᱤᱱᱟ᱾ ᱤᱫᱤᱭᱟᱹᱧ, ᱮᱱᱛᱮ ᱨᱮᱦᱚᱸ ᱤᱧ ᱵᱟᱵᱟ ᱛᱟᱹᱠᱤᱱ ᱥᱟᱞᱟᱜ ᱤᱧ ᱧᱟᱯᱟᱢ ᱜᱮᱭᱟ᱾ ᱤᱫᱤᱭᱟᱢ ᱛᱚ? ᱦᱳᱭ, ᱤᱫᱤᱭᱟᱹᱧ᱾ ᱟᱲᱟᱜ ᱠᱟᱹᱞᱤᱧ ᱢᱮ᱾ ᱟᱲᱟᱜ ᱠᱟᱹᱞᱤᱧ ᱢᱮ᱾ ᱵᱮᱴᱟ, ᱱᱩᱭ ᱨᱟᱲᱟ ᱠᱤᱱ ᱛᱟᱞᱟᱝ ᱢᱮᱥᱮ᱾ ᱱᱩᱭ ᱞᱟᱝ ᱤᱫᱤ ᱦᱚᱪᱚᱭᱟ ᱛᱮᱦᱮᱧ ᱫᱚ᱾ ᱟᱹᱰᱤ ᱴᱷᱤᱠ ᱠᱤᱱ ᱫᱩᱞᱟᱹᱲᱮᱜᱼᱟ ᱱᱚᱜᱼᱚ ᱱᱚᱝᱠᱟ ᱵᱟᱝ, ᱦᱮᱸ? ᱜᱚᱴᱟ ᱧᱩᱛ ᱧᱤᱫᱟᱹ ᱧᱩ ᱵᱩᱞ ᱠᱟᱛᱮ ᱠᱤᱱ ᱦᱤᱡᱩᱜᱼᱟ᱾ ᱤᱧ ᱵᱟᱵᱟ ᱛᱟᱹᱠᱤᱱ ᱟᱹᱰᱤ ᱡᱳᱨᱤᱧ ᱩᱭᱦᱟᱹᱨᱮᱫ ᱠᱤᱱᱟ, ᱤᱫᱤ ᱠᱟᱛᱮ ᱜᱤᱧ ᱩᱭᱦᱟᱹᱨᱮ ᱠᱟᱱᱟᱢ, ᱱᱤᱛᱚᱜ ᱫᱚ ᱩᱭᱦᱟᱹᱨ, ᱟᱭᱳ ᱵᱟᱵᱟᱢ ᱩᱭᱦᱟᱹᱨᱮᱫ ᱠᱚᱣᱟ᱾ ᱯᱟᱹᱣᱨᱟᱹ ᱧᱩ ᱡᱚᱦᱚᱜ ᱢᱟᱛᱚ ᱱᱚᱣᱟ ᱢᱟ ᱵᱟᱵᱤᱱ ᱩᱭᱦᱟᱹᱨ ᱞᱮᱫ ᱛᱟᱦᱮᱸᱫ᱾ ᱚᱞᱚᱜ ᱠᱚ ᱵᱟᱹᱜᱤ ᱠᱟᱛᱮ ᱯᱟᱹᱣᱨᱟᱹ ᱧᱩ ᱠᱟᱛᱮ ᱱᱚᱰᱮ ᱜᱚᱴᱟ ᱧᱩᱛ ᱧᱤᱫᱟᱹ ᱯᱮ ᱫᱟᱬᱟᱱ ᱠᱟᱱᱟ ᱵᱟᱝ, ᱦᱮᱸ? ᱟᱞᱮᱭᱟᱜ ᱵᱚᱦᱚᱜ ᱜᱮᱯᱮ ᱛᱤᱨᱩᱵ ᱪᱟᱵᱟ ᱠᱮᱜᱼᱟ᱾ ᱟᱹᱰᱤ ᱡᱳᱨ ᱡᱟᱸᱜᱟ ᱠᱚ ᱦᱟᱹᱥᱩᱧ᱾ ᱮ ᱫᱤᱯᱟ, ᱫᱮᱞᱟ, ᱤᱧ ᱥᱟᱶᱛᱮ ᱤᱫᱤ ᱛᱚᱨᱟᱭ ᱢᱮ᱾ ᱪᱟᱞᱟᱜ ᱠᱟᱱᱟᱞᱤᱧ᱾ ᱥᱮᱱᱚᱜ ᱵᱤᱱ, ᱵᱮᱥ ᱵᱮᱥ ᱛᱮ ᱥᱮᱱᱚᱜ ᱵᱤᱱ᱾ ᱩᱱᱠᱤᱱ ᱥᱟᱶ ᱟᱯᱱᱟᱨ ᱜᱮ ᱵᱚᱦᱚᱜ ᱠᱚ ᱛᱤᱨᱩᱵ ᱪᱟᱵᱟᱭ ᱛᱟᱢᱟ᱾ ᱮ ᱜᱚ, ᱱᱚᱰᱮᱢ ᱫᱩᱲᱩᱵ ᱮᱱ ᱫᱚ? ᱫᱩᱥᱮ ᱫᱩᱥᱮ ᱫᱟᱠᱟ ᱢᱟᱹᱰᱤ ᱠᱟᱹᱴᱤᱡ ᱞᱩᱭ ᱢᱮ᱾ ᱟᱹᱰᱤ ᱡᱳᱨ ᱨᱮᱸᱜᱮᱡ ᱠᱟᱱᱟ᱾ ᱟᱨ ᱪᱮᱫ ᱮᱢ ᱩᱛᱩ ᱟᱠᱟᱫ? ᱩᱛᱩ? ᱦᱮᱸ? ᱤᱧ ᱫᱚ ᱵᱟᱹᱧ ᱩᱛᱩ ᱟᱠᱟᱫ᱾ ᱵᱟᱢ ᱩᱛᱩ ᱟᱠᱟᱫ ᱪᱮᱫ ᱦᱚᱸ? ᱵᱟᱝ, ᱩᱛᱩ ᱪᱮᱫ ᱦᱚᱸ ᱵᱟᱹᱱᱩᱜ ᱟᱠᱟᱫ᱾ ᱭᱟ ᱢᱟ, ᱭᱟ, ᱟᱫᱚ ᱪᱮᱫ ᱨᱮᱦᱚᱸ ᱵᱟᱢ ᱟᱹᱜᱩ ᱞᱮᱜᱼᱟ, ᱡᱟᱦᱟᱱᱟᱜ ᱟᱲᱟᱜ ᱥᱟᱠᱟᱢ ᱠᱚ? ᱪᱮᱫ ᱟᱲᱟᱜ ᱥᱟᱠᱟᱢ ᱟᱹᱜᱩ ᱞᱟᱹᱜᱤᱫ ᱛᱮ? ᱟᱢ ᱜᱮᱛᱚ ᱵᱟᱢ ᱠᱤᱨᱤᱧ ᱟᱹᱜᱩ ᱟᱠᱟᱫ ᱩᱛᱩ ᱫᱚ᱾ ᱭᱟ, ᱤᱧ ᱵᱟᱹᱧ ᱠᱤᱨᱤᱧ ᱟᱹᱜᱩ ᱟᱠᱟᱫ, ᱟᱢ ᱨᱮᱦᱚᱸ ᱟᱫᱚ ᱵᱟᱢ ᱠᱤᱨᱤᱧ ᱟᱹᱜᱩᱭᱟ ᱥᱮ? ᱤᱧ ᱴᱷᱮᱱ ᱫᱚ ᱚᱠᱟ ᱠᱷᱚᱱᱟᱜ ᱦᱤᱡᱩᱜ ᱛᱮ ᱯᱩᱭᱥᱟᱹ? ᱤᱧ ᱴᱷᱮᱱ ᱢᱟ ᱵᱟᱹᱱᱩᱜ ᱟᱠᱟᱫ ᱯᱩᱭᱥᱟᱹ᱾ ᱭᱟ, ᱟᱫᱚ ᱤᱧ ᱴᱷᱮᱱ ᱦᱚᱸ ᱯᱩᱭᱥᱟᱹ ᱵᱟᱹᱱᱩᱜᱼᱟ, ᱟᱫᱚ ᱢᱟ᱾ ᱦᱮᱸ ᱜᱚ, ᱢᱤᱫ ᱪᱟᱸᱫᱚ ᱦᱩᱭᱱᱟ, ᱚᱱᱟ ᱵᱩᱞᱩᱝ ᱥᱟᱞᱟᱜ ᱜᱮᱞᱟᱝ ᱡᱚᱢᱮᱜᱼᱟ᱾ ᱤᱧ ᱫᱚ ᱚᱠᱟ, ᱢᱟᱱᱮ, ᱠᱚᱢ ᱠᱚᱢ ᱜᱮ ᱫᱟᱠᱟ ᱦᱚᱸᱧ ᱡᱚᱢᱟ, ᱫᱟᱠᱟ ᱦᱚᱸ ᱵᱟᱝ ᱡᱚᱢ ᱥᱟᱱᱟᱧ ᱠᱟᱱᱟ, ᱵᱩᱡᱷᱟᱹᱣ ᱠᱮᱜᱼᱟᱢ? ᱟᱫᱚ ᱚᱱᱟ ᱠᱷᱟᱹᱛᱤᱨ ᱜᱤᱧ ᱢᱮᱱᱮᱜᱼᱟ, ᱪᱮᱫ ᱞᱟᱝ ᱪᱤᱠᱟᱹᱭᱟ? ᱮ ᱜᱚ, ᱦᱮᱸ᱾ ᱟᱢᱟᱜ ᱩᱛᱩ ᱵᱩᱞᱩᱝ ᱠᱟᱛᱷᱟᱢ ᱪᱤᱱᱛᱟᱹᱜ ᱠᱟᱱᱟ᱾ ᱦᱮᱱᱟᱝ ᱟᱨᱦᱚᱸ ᱠᱟᱨᱮᱱᱴ ᱵᱤᱞ ᱵᱟᱞᱟᱭ ᱦᱮᱡ ᱞᱮᱱ ᱛᱟᱦᱮᱸᱫ, ᱵᱤᱞ ᱮ ᱫᱚᱦᱚ ᱦᱚᱴᱚ ᱟᱠᱟᱫᱼᱟ᱾ ᱵᱤᱞ ᱮ ᱫᱚᱦᱚ ᱦᱚᱴᱚ ᱠᱟᱜᱼᱟ? ᱟᱨ ᱛᱤᱱᱟᱹᱜ ᱦᱩᱭ ᱟᱠᱟᱱᱟ? ᱵᱤᱞ ᱫᱚ 15,000 ᱴᱟᱠᱟ ᱜᱟᱱ ᱦᱩᱭ ᱟᱠᱟᱱᱟ᱾ 15,000 ᱦᱩᱭ ᱟᱠᱟᱱᱟ? ᱦᱳᱭ᱾ ᱚ, ᱮ ᱜᱚ, ᱵᱟᱵᱟ ᱛᱟᱹᱠᱤᱱ ᱡᱟᱦᱟᱸ ᱛᱤᱥᱚᱜ ᱠᱷᱚᱱᱟᱜ ᱮᱠᱥᱤᱰᱮᱱᱴ ᱛᱮᱠᱤᱱ ᱜᱚᱡ ᱟᱠᱟᱱᱟ, ᱤᱱᱟᱹ ᱦᱤᱞᱳᱜ ᱠᱷᱚᱱ ᱜᱮ ᱱᱚᱣᱟ ᱵᱤᱞ ᱫᱚ ᱵᱟᱝ ᱮᱢ ᱞᱮᱱ ᱛᱟᱦᱮᱸᱫ᱾ ᱚᱱᱟ ᱠᱷᱟᱹᱛᱤᱨ ᱩᱱᱟᱹᱜ ᱫᱚ ᱦᱩᱭ ᱟᱠᱟᱱᱟ᱾ ᱢᱟᱥᱮ ᱱᱤᱛᱚᱜ 15,000 ᱴᱟᱠᱟ ᱚᱠᱟ ᱨᱮᱞᱟᱝ ᱧᱟᱢᱟ? ᱤᱧ ᱢᱟ ᱠᱟᱹᱢᱤ ᱠᱟᱡᱽ ᱦᱚᱸ ᱪᱮᱫ ᱦᱚᱸ ᱵᱟᱹᱧ ᱵᱟᱲᱟᱭᱟ᱾ ᱟᱨ ᱵᱟᱵᱟ ᱛᱟᱹᱠᱤᱱ ᱠᱤᱱ ᱛᱟᱦᱮᱸ ᱞᱮᱱ ᱡᱚᱠᱷᱟᱜ ᱫᱚ ᱩᱱᱠᱤᱱᱟᱜ ᱯᱩᱭᱥᱟᱹ ᱛᱮᱜᱤᱧ ᱪᱚᱲᱟᱜ ᱠᱟᱱ ᱛᱟᱦᱮᱸᱫ᱾ ᱟᱨ ᱢᱟᱥᱮ ᱱᱤᱛᱚᱜ ᱢᱟ ᱤᱧ ᱢᱟ ᱵᱟᱦᱨᱮ ᱥᱮᱱ ᱚᱰᱚᱠ ᱦᱚᱸ ᱞᱟᱡᱟᱣ ᱜᱤᱧ ᱵᱩᱡᱷᱟᱹᱣᱮᱫᱼᱟ᱾ ᱟᱪᱪᱷᱟ ᱦᱮᱸ ᱜᱚ, ᱦᱮᱸ᱾ ᱦᱮᱱᱟᱝ ᱥᱟᱨᱮᱢ ᱟᱹᱜᱩ ᱞᱮᱫ ᱛᱟᱦᱮᱸᱫ ᱫᱚ, ᱚᱱᱟ ᱫᱚ ᱛᱤᱨᱮᱢ ᱮᱢ ᱛᱮ? ᱚ ᱦᱚᱸ, ᱚᱱᱟᱧ ᱮᱨᱟ ᱱᱟᱜ, ᱴᱷᱩᱢᱯᱩ ᱦᱟᱲᱟᱢ ᱜᱤᱧ ᱛᱟᱺᱜᱤ ᱠᱟᱫᱮᱭᱟ᱾ ᱟᱨ ᱤᱧ ᱢᱟ ᱵᱟᱹᱫᱽ ᱦᱚᱸ ᱵᱟᱹᱧ ᱧᱮᱞ ᱟᱠᱟᱫᱼᱟ᱾ ᱟᱫᱚ ᱴᱷᱩᱢᱯᱩ ᱦᱟᱲᱟᱢ ᱜᱮ ᱢᱟᱲᱟᱝ ᱦᱚᱸ ᱮᱨ ᱵᱟᱲᱟ ᱛᱟᱞᱮ ᱛᱟᱦᱮᱸᱫ᱾ ᱟᱫᱚ ᱦᱟᱺᱰᱤ ᱠᱚᱧ ᱠᱤᱨᱤᱧ ᱵᱟᱲᱟᱭᱮᱫ ᱛᱟᱦᱮᱸᱫ᱾ ᱟᱫᱚ ᱤᱧ ᱢᱟ ᱵᱟᱹᱫᱽ ᱦᱚᱸ ᱵᱟᱹᱧ ᱧᱮᱞ ᱪᱟᱵᱟ ᱠᱟᱜᱼᱟ ᱥᱮ᱾ ᱟᱫᱚ ᱟᱡ ᱜᱤᱧ ᱛᱟᱺᱜᱤ ᱠᱟᱫᱮᱭᱟ, ᱦᱟᱯᱮ ᱩᱱᱤ ᱦᱮᱡ ᱞᱮᱱ ᱜᱮ ᱮᱨ ᱦᱩᱭᱩᱜᱼᱟ᱾ ᱮ ᱜᱚ, ᱦᱮᱸ᱾ ᱴᱷᱩᱢᱯᱩ ᱦᱟᱲᱟᱢ ᱫᱚ ᱛᱤᱱᱟᱹᱜ ᱜᱷᱟᱹᱲᱤᱡ ᱞᱟᱝ ᱛᱟᱺᱜᱤᱭᱮᱭᱟ? ᱚᱠᱛᱚ ᱠᱚᱦᱚᱸ ᱪᱟᱵᱟ ᱤᱫᱤᱜ ᱠᱟᱱᱟ᱾ ᱪᱚᱞᱚ ᱵᱟᱝᱠᱷᱟᱱ ᱟᱞᱟᱝ ᱜᱮᱞᱟᱝ ᱦᱚᱦᱚ ᱟᱹᱜᱩᱭᱟ ᱞᱚᱜᱚᱱ ᱥᱟᱺᱦᱤᱡ᱾ ᱦᱚᱦᱚ ᱟᱹᱜᱩᱭᱟᱞᱟᱝ᱾ ᱟᱪᱪᱷᱟ, ᱴᱷᱤᱠ ᱜᱮᱭᱟ, ᱪᱚᱞᱚ᱾ ᱦᱮᱸ, ᱪᱚᱞᱚ᱾ ᱦᱮᱸ᱾ ᱴᱷᱩᱢᱯᱩ ᱦᱟᱲᱟᱢ, ᱴᱷᱩᱢᱯᱩ ᱦᱟᱲᱟᱢ᱾ ᱦᱳᱭ, ᱦᱳᱭ, ᱦᱮᱡ ᱞᱮᱱ ᱢᱮᱥᱮ᱾ ᱪᱮᱫ ᱮᱢ ᱪᱤᱠᱟᱹᱭᱮᱫ ᱛᱟᱦᱮᱸᱫ? ᱪᱮᱫ ᱦᱚᱸ ᱵᱟᱝᱟ, ᱚᱲᱟᱜ ᱠᱚᱨᱮ ᱜᱮ᱾ ᱚ ᱦᱚᱸ, ᱚᱱᱟᱜᱤᱧ ᱤᱫᱤ ᱠᱮᱢᱟ᱾ ᱭᱟ, ᱥᱟᱨᱚ ᱮᱢᱚᱜ ᱫᱚ ᱵᱟᱹᱧ ᱪᱟᱞᱟᱜᱼᱟ, ᱪᱮᱫ ᱪᱚ᱾ ᱵᱟᱢ ᱪᱟᱞᱟᱜᱼᱟ? ᱵᱟᱹᱧ ᱪᱟᱞᱟᱜᱼᱟ, ᱟᱫᱚ ᱟᱢ ᱢᱟ ᱢᱟᱲᱟᱝᱟᱜ ᱯᱩᱭᱥᱟᱹ ᱦᱚᱸ ᱵᱟᱢ ᱮᱢ ᱠᱟᱫᱤᱧ, ᱥᱤᱭᱳᱜᱟᱜ ᱦᱚᱸ ᱟᱨ ᱥᱟᱨᱚ ᱮᱢᱚᱜᱟᱜ ᱦᱚᱸ᱾ ᱟᱨ ᱵᱟᱹᱧ ᱪᱟᱞᱟᱜᱼᱟ᱾ ᱮᱢᱟᱢ ᱜᱤᱭᱟᱹᱧ ᱱᱟᱜ, ᱠᱷᱟᱹᱞᱤ ᱱᱤᱭᱟᱹ ᱫᱷᱟᱣ ᱛᱮ ᱤᱭᱟᱹ ᱢᱮ, ᱵᱩᱡᱷᱟᱹᱣ᱾ ᱭᱟ, ᱩᱛᱤ ᱵᱟᱹᱧ ᱵᱟᱲᱟᱭ ᱩᱛᱟᱹᱨ ᱫᱚ, ᱚᱱᱟ ᱠᱷᱟᱹᱛᱤᱨ ᱟᱢ ᱴᱷᱮᱱᱤᱧ ᱦᱮᱡ ᱟᱠᱟᱱᱟ, ᱵᱩᱡᱷᱟᱹᱣ᱾ ᱚᱱᱟ ᱠᱷᱟᱹᱛᱤᱨ ᱛᱮ ᱜᱚᱲᱚᱢ ᱩᱱᱫᱤᱱᱤᱧ ᱢᱮᱛᱟᱢ ᱠᱟᱱᱟ, ᱥᱤᱭᱳᱜ ᱠᱚ ᱪᱮᱫ ᱢᱮ, ᱠᱟᱹᱢᱤ ᱠᱚ ᱪᱮᱫ ᱢᱮ᱾ ᱟᱢ ᱢᱟ ᱵᱚᱞ ᱠᱷᱮᱞ ᱜᱮᱢ ᱫᱟᱬᱟ ᱠᱮᱜᱼᱟ, ᱦᱟᱹᱱᱠᱩ ᱱᱮᱜᱽᱨᱚ ᱠᱚᱜᱮᱢ ᱯᱟᱸᱡᱟ ᱠᱮᱫ ᱠᱚᱣᱟ᱾ ᱩᱱ ᱡᱚᱠᱷᱚᱡᱟᱜ ᱢᱟ ᱟᱢ ᱴᱟᱠᱟ ᱯᱩᱭᱥᱟᱹ ᱛᱮᱜᱮ ᱟᱢ ᱢᱟ ᱚᱠᱟᱨᱮ ᱠᱩᱲᱤᱢ ᱞᱟᱫᱮ ᱠᱮᱫ ᱠᱚᱣᱟ, ᱚᱠᱟᱨᱮ ᱠᱚᱲᱟᱢ ᱯᱟᱹᱣᱨᱟᱹ ᱦᱟᱺᱰᱤᱢ ᱠᱤᱨᱤᱧᱟᱫ ᱠᱚᱣᱟ᱾ ᱱᱤᱛᱚᱜ ᱢᱟ ᱠᱟᱹᱢᱤ ᱵᱟᱢ ᱪᱮᱫ ᱠᱟᱜ ᱠᱚ ᱠᱷᱟᱱ, ᱟᱫᱚ ᱟᱨᱦᱚᱸ ᱫᱤᱱ ᱜᱮ ᱤᱧ ᱜᱮᱢ ᱞᱟᱹᱭᱟᱹᱧ ᱠᱟᱱᱟ, "ᱪᱚᱞᱚ ᱮᱨ ᱜᱚᱲᱚᱣᱟᱹᱧ ᱢᱮ, ᱮᱨ ᱜᱚᱲᱚᱣᱟᱹᱧ ᱢᱮ, ᱥᱟᱨᱚ ᱠᱚ, ᱚᱠᱟᱨᱮ ᱥᱤᱭᱳᱜ ᱠᱚ᱾" ᱮ ᱦᱟᱲᱟᱢ, ᱦᱳᱭ, ᱟᱫᱚ ᱟᱢ ᱜᱮ ᱱᱟᱦᱟᱜ ᱵᱟᱹᱫᱽ ᱢᱟᱢ ᱧᱮᱞ ᱟᱠᱟᱫ ᱛᱟᱞᱮ, ᱤᱧ ᱢᱟ ᱵᱟᱹᱧ ᱧᱮᱞ ᱟᱠᱟᱫᱼᱟ ᱥᱮ᱾ ᱟᱫᱚ ᱟᱢ ᱜᱮ ᱢᱟᱲᱟᱝ ᱠᱚᱨᱮ ᱠᱷᱚᱱᱤᱧ ᱮᱨ ᱵᱟᱲᱟ ᱦᱚᱪᱚ ᱠᱟᱜ ᱢᱮ, ᱚᱱᱟ ᱠᱷᱟᱹᱛᱤᱨ ᱜᱮ ᱞᱤᱧ ᱦᱮᱡ ᱟᱠᱟᱱᱟ᱾ ᱱᱤᱭᱟᱹ ᱫᱷᱟᱣ ᱫᱚ ᱵᱟᱝᱟ, ᱵᱟᱝᱟ, ᱵᱟᱹᱧ ᱪᱟᱞᱟᱜᱼᱟ ᱱᱤᱭᱟᱹ ᱫᱮᱠᱷᱟ ᱦᱚᱸ᱾ ᱟᱹᱵᱤᱱ ᱢᱟ ᱯᱩᱭᱥᱟᱹ ᱜᱮ ᱵᱟᱹᱵᱤᱱ ᱤᱢᱟᱹᱧ ᱠᱟᱱ, ᱩᱱᱫᱤᱱ ᱠᱷᱚᱱ ᱵᱤᱱ ᱠᱟᱹᱢᱤ ᱦᱚᱪᱚ ᱟᱠᱟᱫᱤᱧ ᱛᱮ ᱯᱩᱭᱥᱟᱹ ᱜᱮ ᱵᱟᱹᱵᱤᱱ ᱤᱢᱟᱹᱧ ᱠᱟᱱ᱾ ᱟᱫᱚ ᱚᱱᱟ ᱠᱷᱟᱹᱛᱤᱨ ᱜᱤᱧ ᱢᱮᱛᱟᱢᱟ, ᱠᱟᱹᱢᱤᱢ ᱪᱮᱫ ᱞᱮᱱᱠᱷᱟᱱ ᱜᱮ ᱯᱨᱚᱛᱷᱚᱢ ᱵᱟᱹᱫᱮᱢ ᱧᱮᱞ ᱠᱮᱭᱟ, ᱚᱠᱟᱨᱮ ᱰᱟᱹᱦᱤᱢ ᱧᱮᱞ ᱠᱮᱫ ᱛᱟᱯᱮᱭᱟ, ᱟᱫᱚ ᱤᱱᱟᱹ ᱦᱚᱸ ᱵᱟᱢ ᱧᱮᱞ ᱟᱠᱟᱫ, ᱚᱱᱟ ᱠᱷᱟᱹᱛᱤᱨ ᱜᱮ ᱟᱢ ᱢᱟ ᱱᱤᱛ ᱢᱟᱢ ᱦᱟᱨᱠᱮᱛᱚᱜ ᱠᱟᱱᱟ᱾ ᱚᱱᱟ ᱛᱮᱜᱮ ᱜᱚᱲᱚᱢ ᱠᱚ ᱞᱟᱹᱭ, ᱵᱟᱭᱟᱨ ᱵᱷᱳᱨ ᱜᱮ ᱡᱷᱟᱹᱞ ᱫᱮᱨᱮᱧ᱾